ᱫᱮᱠᱷᱳ, ᱱᱩᱭ ᱵᱤᱡᱮᱯᱤ ᱥᱚᱨᱠᱟᱨ ᱡᱮ ᱦᱤᱥᱟᱹᱵ ᱛᱮ ᱪᱤᱠᱟᱭᱮᱫᱟ ᱵᱟᱝ, ᱟᱭᱟᱜ ᱢᱚᱱᱢᱟᱱᱤ, ᱡᱟᱦᱟᱸ ᱛᱤᱱᱟᱹᱜ ᱜᱮ ᱵᱤᱨᱳᱫᱷ ᱦᱩᱭᱩᱜ ᱠᱟᱱᱟ, ᱯᱨᱚᱫᱚᱨᱥᱚᱱ ᱦᱩᱭᱩᱜ ᱠᱟᱱᱟ, ᱡᱮᱥᱮ ᱠᱟᱥᱢᱤᱨ ᱨᱮ ᱫᱷᱟᱨᱟ 370 ᱛᱟᱦᱮᱸ ᱠᱟᱱᱟ, ᱦᱮᱸ ᱥᱮ ᱵᱟᱝ? ᱚᱸᱰᱮᱱᱟᱜ ᱡᱟᱭᱜᱟ ᱮᱴᱟᱜ ᱦᱚᱲ, ᱵᱟᱦᱨᱮ ᱦᱚᱲ ᱵᱟᱠᱚ ᱦᱟᱛᱟᱣ ᱫᱟᱲᱮᱭᱟᱜᱼᱟ᱾ ᱥᱯᱮᱥᱟᱞ ᱚᱸᱰᱮ ᱮᱠᱴ ᱛᱟᱦᱮᱱ ᱠᱟᱱᱟ, ᱥᱯᱮᱥᱟᱞ ᱠᱟᱹᱱᱩᱱ ᱛᱟᱦᱮᱸ ᱠᱟᱱᱟ᱾ ᱟᱨ ᱚᱸᱰᱮᱱᱟᱜ ᱮᱴᱟᱜ ᱟᱵᱚ ᱡᱮᱛᱱᱟ ᱵᱟᱠᱤ ᱥᱴᱮᱴ ᱢᱮᱱᱟᱜᱼᱟ ᱫᱤᱥᱚᱢ ᱨᱮᱭᱟᱜ, ᱵᱷᱟᱨᱚᱛ ᱫᱤᱥᱚᱢ ᱨᱮ, ᱚᱱᱟ ᱠᱷᱚᱡ ᱠᱟᱥᱢᱤᱨ ᱫᱚ ᱥᱯᱮᱥᱟᱞ ᱥᱴᱮᱴ ᱛᱟᱦᱮᱸ ᱠᱟᱱᱟ᱾ ᱛᱚ ᱚᱱᱟ ᱥᱯᱮᱥᱟᱞ ᱥᱴᱮᱴ ᱨᱮᱭᱟᱜ ᱯᱚᱡᱤᱥᱚᱱ ᱡᱮ ᱛᱟᱦᱮᱸ ᱠᱟᱱᱟ, ᱚᱱᱟᱭ ᱪᱟᱵᱟ ᱠᱮᱫ ᱠᱟᱱᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱵᱚᱱ ᱠᱟᱛᱷᱟ ᱞᱟᱹᱜᱤᱫ ᱤᱭᱩᱥᱤᱥᱤ ᱤᱫᱤ ᱠᱟᱛᱮ, ᱡᱟᱦᱟᱸ ᱫᱚ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ᱾ ᱱᱤᱛ ᱡᱟᱦᱟᱸ ᱞᱮᱠᱟ ᱫᱚᱢᱮ ᱛᱮᱫ ᱜᱮ ᱪᱚᱨᱪᱟ ᱨᱮᱱᱟᱜ ᱥᱟᱛᱟᱢ ᱨᱟᱠᱟᱵ ᱟᱠᱟᱱᱟ ᱟᱨ ᱪᱚᱨᱪᱟᱭᱮᱫ ᱜᱮᱭᱟ ᱵᱚᱱ᱾ ᱮᱱᱠᱷᱟᱱ ᱛᱮᱦᱮᱧ ᱟᱵᱚ ᱥᱟᱶᱛᱮ ᱢᱮᱱᱟᱜ ᱠᱤᱱᱟ ᱨᱟᱡᱽᱱᱤ ᱢᱮᱢ ᱛᱟᱹᱠᱤᱱ, ᱟᱨ ᱛᱮᱦᱮᱧ ᱱᱚᱣᱟ ᱠᱚ ᱤᱫᱤ ᱠᱟᱛᱮ ᱜᱮᱵᱚᱱ ᱠᱟᱛᱷᱟ ᱞᱟᱹᱜᱤᱫ᱾ ᱨᱟᱡᱽᱱᱤ ᱢᱮᱢ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱦᱳᱭ, ᱡᱟᱦᱟᱸ ᱞᱮᱠᱟ ᱱᱤᱛ ᱦᱟᱸᱜ ᱤᱭᱩᱥᱤᱥᱤ ᱞᱟᱹᱜᱩᱜ ᱞᱟᱹᱜᱤᱫ ᱠᱟᱛᱷᱟ ᱡᱟᱦᱟᱸ ᱞᱮᱠᱟ ᱦᱤᱡᱩᱜ ᱠᱟᱱᱟ ᱥᱟᱢᱟᱝ ᱨᱮ, ᱮᱱᱠᱷᱟᱱ ᱱᱚᱣᱟ ᱤᱭᱩᱥᱤᱥᱤ ᱤᱫᱤ ᱠᱟᱛᱮ ᱪᱮᱫ ᱮᱢ ᱢᱮᱱᱟ? ᱛᱚ ᱤᱭᱩᱥᱤᱥᱤ ᱨᱮᱭᱟᱜ ᱢᱟᱱᱮ ᱫᱚ ᱦᱩᱭᱩᱜ ᱠᱟᱱᱟ ᱥᱚᱢᱟᱱ ᱱᱟᱜᱚᱨᱤᱠ ᱥᱚᱝᱦᱤᱛᱟ᱾ ᱢᱚᱛᱞᱚᱵ ᱡᱮᱥᱮ ᱵᱚᱱ ᱵᱟᱲᱟᱭᱟ ᱟᱵᱚ ᱫᱤᱥᱚᱢ ᱨᱮ, ᱟᱵᱚᱣᱟᱜ ᱫᱚ ᱢᱤᱫᱴᱟᱝ ᱫᱤᱥᱚᱢ ᱠᱟᱱ ᱛᱟᱵᱚᱱᱟ, ᱢᱮᱱᱠᱷᱟᱱ ᱱᱚᱣᱟ ᱫᱤᱥᱚᱢ ᱨᱮ ᱟᱭᱢᱟ ᱞᱮᱠᱟᱱ ᱦᱚᱲ ᱵᱚᱱ ᱛᱟᱦᱮᱱᱚᱜ ᱠᱟᱱᱟ, ᱟᱭᱢᱟ ᱫᱷᱚᱨᱚᱢ ᱟᱨ ᱡᱟᱹᱛᱤ ᱨᱮᱱ ᱦᱚᱲ, ᱥᱟᱱᱟᱢ ᱦᱚᱲᱟᱜ ᱛᱟᱦᱮᱱ ᱨᱮᱭᱟᱜ ᱛᱟᱹᱨᱤᱠᱟ ᱡᱩᱫᱟᱹ ᱡᱩᱫᱟᱹ ᱜᱮᱛᱟ ᱵᱚᱱᱟ, ᱫᱷᱚᱨᱚᱢ ᱡᱩᱫᱟᱹ ᱜᱮᱛᱟ ᱵᱚᱱᱟ, ᱵᱟᱯᱞᱟᱜ ᱨᱮᱭᱟᱜ ᱛᱟᱹᱨᱤᱠᱟ ᱡᱩᱫᱟᱹ ᱜᱮᱛᱟ ᱵᱚᱱᱟ᱾ ᱛᱚ ᱡᱚᱵ ᱱᱚᱣᱟ ᱫᱤᱥᱚᱢ ᱵᱮᱱᱟᱣ ᱮᱱᱟ ᱟᱨ ᱢᱤᱫᱴᱟᱝ ᱥᱚᱝᱵᱤᱫᱷᱟᱱ ᱵᱮᱱᱟᱣ ᱮᱱᱟ ᱠᱤ ᱵᱚᱞᱮ ᱱᱚᱣᱟ ᱥᱚᱝᱵᱤᱫᱷᱟᱱ ᱥᱟᱱᱟᱢ ᱦᱚᱲ ᱞᱟᱹᱜᱤᱫ ᱢᱤᱫ ᱨᱚᱠᱚᱢ ᱜᱮ ᱦᱩᱭᱩᱜ ᱞᱮᱠ ᱠᱟᱱᱟ᱾ ᱞᱮᱠᱤᱱ ᱚᱱᱟᱨᱮ ᱯᱨᱚᱵᱞᱮᱢ ᱦᱩᱭᱩᱜ ᱠᱟᱱ ᱛᱟᱦᱮᱱᱟ, ᱪᱮᱫᱟᱜ ᱥᱟᱱᱟᱢ ᱦᱚᱲ ᱡᱩᱫᱟᱹ ᱡᱩᱫᱟᱹ ᱛᱟᱹᱨᱤᱠᱟ ᱛᱮᱠᱚ ᱵᱟᱯᱞᱟᱜ ᱠᱟᱱ ᱛᱟᱦᱮᱱᱟ, ᱡᱩᱫᱟᱹ ᱡᱩᱫᱟᱹ ᱨᱚᱠᱚᱢ ᱛᱮᱠᱚ ᱛᱟᱦᱮᱱᱟ, ᱥᱮ ᱥᱟᱱᱟᱢ ᱟᱞᱟᱜᱽ ᱟᱞᱟᱜᱽ, ᱡᱮᱥᱮ ᱠᱤ ᱩᱫᱟᱦᱚᱨᱚᱱ ᱠᱮ ᱞᱤᱭᱮ ᱞᱟᱹᱭ ᱵᱚᱱᱟ, ᱢᱩᱥᱚᱞᱢᱟᱱ ᱡᱮ ᱢᱮᱱᱟᱜ ᱠᱚᱣᱟ, ᱢᱩᱥᱚᱞᱢᱟᱱ ᱫᱚ ᱵᱚᱭᱦᱟ ᱵᱚᱭᱦᱟ ᱦᱚᱸᱠᱚ ᱵᱟᱯᱞᱟᱜᱼᱟ, ᱦᱮᱸ, ᱪᱟᱪᱮᱨᱟ ᱵᱚᱭᱦᱟ ᱦᱚᱸᱠᱚ ᱵᱟᱯᱞᱟᱜᱼᱟ, ᱦᱮᱸ ᱥᱮ ᱵᱟᱝ? ᱟᱨ ᱡᱮᱥᱮ ᱥᱟᱣᱩᱛᱷ ᱨᱮ ᱢᱮᱱᱟᱜ ᱠᱚᱣᱟ, ᱥᱟᱣᱩᱛᱷ ᱤᱱᱰᱤᱭᱟᱱ ᱨᱮᱱ ᱠᱩᱪ ᱡᱟᱹᱛᱤ ᱢᱮᱱᱟᱜ ᱠᱚᱣᱟ ᱡᱟᱦᱟᱸᱭ ᱫᱚ ᱢᱟᱢᱟ ᱵᱷᱟᱜᱽᱱᱤ ᱠᱚ ᱵᱟᱯᱞᱟᱜᱼᱟ᱾ ᱦᱮᱸ, ᱛᱚ ᱩᱱᱠᱩᱣᱟᱜ ᱫᱷᱚᱨᱚᱢ ᱨᱮ, ᱩᱱᱠᱩᱣᱟᱜ ᱡᱟᱹᱛᱤ ᱨᱮ ᱚᱱᱟ ᱡᱤᱱᱤᱥ ᱵᱷᱮᱞᱤᱰ ᱜᱮᱭᱟ᱾ ᱛᱚ ᱡᱚᱵ ᱵᱟᱯᱞᱟᱜ ᱨᱮᱭᱟᱜ ᱠᱟᱹᱱᱩᱱ ᱵᱟᱱᱟᱜ ᱠᱟᱱ ᱛᱟᱦᱮᱱᱟ, ᱵᱚᱞᱮ ᱚᱠᱟᱴᱟᱜ ᱵᱟᱯᱞᱟ ᱵᱚᱱ ᱵᱷᱮᱞᱤᱰᱟ, ᱡᱮᱥᱮ ᱠᱳᱨᱴ ᱨᱮᱵᱚᱱ ᱵᱟᱲᱟᱭ ᱜᱮᱭᱟ ᱥᱮ ᱵᱟᱯᱞᱟᱜ ᱠᱟᱱᱟ ᱠᱚ ᱠᱳᱨᱴ ᱨᱮ, ᱪᱮᱫ ᱪᱮᱫ ᱞᱮᱠᱟᱱᱟᱜ ᱵᱟᱯᱞᱟ ᱠᱳᱨᱴ ᱨᱮ ᱵᱷᱟᱜᱮ ᱠᱚ ᱢᱮᱛᱟᱜ ᱠᱟᱱᱟ ᱥᱮ ᱚᱠᱟᱴᱟᱜ ᱵᱟᱯᱞᱟ ᱵᱟᱝ ᱵᱷᱮᱞᱤᱰᱚᱜᱼᱟ᱾ ᱛᱚ ᱚᱱᱟ ᱡᱮ ᱚᱱᱟ ᱨᱮᱭᱟᱜ ᱯᱨᱚᱵᱞᱮᱢ ᱨᱮᱭᱟᱜ ᱥᱚᱞᱤᱭᱩᱥᱚᱱ ᱞᱟᱹᱜᱤᱫ ᱜᱮ ᱵᱚᱞᱮ ᱢᱮᱱ ᱠᱮᱫᱟ ᱵᱚᱱ ᱵᱚᱞᱮ ᱡᱮᱢᱚᱱ ᱢᱤᱫ ᱨᱚᱠᱚᱢ ᱜᱮ ᱥᱟᱱᱟᱢ ᱦᱚᱲᱟᱜ ᱠᱟᱹᱱᱩᱱ ᱛᱟᱦᱮᱱ, ᱢᱤᱫ ᱨᱚᱠᱚᱢ ᱛᱟᱹᱨᱤᱠᱟ ᱛᱮᱜᱮ ᱡᱮᱢᱚᱱ ᱠᱟᱹᱱᱩᱱ ᱨᱮ ᱯᱚᱨᱤᱵᱷᱟᱥᱤᱛᱚᱜ᱾ ᱛᱚ ᱚᱱᱟ ᱞᱟᱹᱜᱤᱫ ᱜᱮ ᱩᱱ ᱡᱚᱠᱷᱮᱡ ᱜᱮ ᱡᱟᱵ ᱥᱚᱝᱵᱤᱫᱷᱟᱱ ᱵᱮᱱᱟᱣ ᱠᱚ ᱮᱦᱚᱵ ᱠᱮᱫᱟ, ᱥᱮ ᱤᱱᱟᱹ ᱵᱟᱫ ᱜᱮᱠᱚ ᱥᱚᱪᱟᱣ ᱠᱮᱫᱟ ᱵᱚᱞᱮ ᱵᱟᱯᱞᱟ ᱵᱤᱦᱟᱹ ᱠᱚᱨᱮ ᱦᱚᱸ ᱢᱤᱫ ᱨᱚᱠᱚᱢ ᱠᱟᱹᱱᱩᱱ ᱵᱟᱱᱟᱜ ᱞᱮᱠ ᱠᱟᱱᱟ᱾ ᱡᱮᱭᱥᱮ ᱦᱤᱱᱫᱩ ᱢᱮᱨᱤᱡᱽ ᱮᱠᱴ ᱵᱟᱱᱟᱣ ᱮᱱᱟ, ᱛᱚ ᱚᱱᱟ ᱫᱚ ᱮᱠᱮᱱ ᱦᱤᱱᱫᱩ ᱞᱟᱹᱜᱤᱫ ᱜᱮ ᱞᱟᱹᱜᱩᱜ ᱠᱟᱱᱟ᱾ ᱢᱩᱥᱞᱤᱢ ᱞᱟᱹᱜᱤᱫ ᱫᱚ ᱢᱩᱥᱞᱤᱢ ᱯᱟᱨᱥᱚᱱᱟᱞ ᱞᱚ ᱢᱮᱱᱟᱜᱼᱟ᱾ ᱟᱹᱫᱤᱵᱟᱹᱥᱤ ᱦᱚᱸ ᱥᱯᱮᱥᱟᱞ ᱢᱮᱨᱤᱡᱽ ᱮᱠᱴ ᱨᱮᱵᱚᱱ ᱦᱤᱡᱩᱜ ᱠᱟᱱᱟ ᱟᱵᱚ ᱦᱚᱸ, ᱵᱚᱞᱮ ᱥᱯᱮᱥᱟᱞ ᱢᱮᱨᱤᱡᱽ ᱮᱠᱴ ᱠᱮ ᱛᱟᱦᱟᱛ ᱟᱵᱚ ᱦᱚᱸ ᱠᱳᱨᱴ ᱨᱮᱵᱚᱱ ᱵᱟᱯᱞᱟ ᱫᱟᱲᱮᱭᱟᱜᱼᱟ᱾ ᱛᱚ ᱥᱟᱱᱟᱢ ᱦᱚᱲ ᱞᱟᱹᱜᱤᱫ ᱡᱩᱫᱟᱹ ᱡᱩᱫᱟᱹ ᱛᱟᱦᱮᱸ ᱠᱟᱱᱟ, ᱞᱮᱠᱤᱱ ᱥᱚᱝᱵᱤᱫᱷᱟᱱ ᱥᱮ ᱱᱚᱣᱟ ᱫᱤᱥᱚᱢ ᱡᱟᱦᱟᱸᱭ ᱠᱚ ᱵᱮᱱᱟᱣ ᱟᱠᱟᱫ, ᱩᱱᱠᱩᱣᱟᱜ ᱠᱟᱦᱱᱟ ᱫᱚ ᱛᱟᱦᱮᱸ ᱠᱟᱱᱟ ᱵᱚᱞᱮ ᱵᱟᱝ, ᱥᱟᱱᱟᱢ ᱦᱚᱲ ᱞᱟᱹᱜᱤᱫ ᱢᱤᱫ ᱨᱚᱠᱚᱢ ᱢᱤᱫᱴᱟᱝ ᱠᱚᱢᱚᱱ ᱠᱟᱹᱱᱩᱱ ᱥᱟᱱᱟᱢ ᱦᱚᱲ ᱞᱟᱹᱜᱤᱫ ᱵᱟᱯᱞᱟ ᱵᱟᱠᱷᱨᱟ ᱛᱮ ᱦᱩᱭᱩᱜ ᱞᱮᱠ ᱠᱟᱱᱟ᱾ ᱛᱚ ᱥᱚᱢᱟᱱ ᱱᱟᱜᱚᱨᱤᱠ ᱥᱚᱝᱦᱤᱛᱟ ᱫᱚ ᱵᱮᱥᱤᱠᱟᱞᱤ ᱡᱟᱵ ᱰᱚᱠᱴᱚᱨ ᱵᱷᱤᱢᱨᱟᱣ ᱟᱢᱵᱮᱫᱠᱚᱨ, ᱩᱱᱤ ᱡᱟᱦᱟᱸᱭ ᱛᱟᱦᱮᱸ ᱠᱟᱱᱟ ᱥᱚᱝᱵᱤᱫᱷᱟᱱ ᱱᱤᱨᱢᱟᱛᱟ, ᱩᱱᱤᱭᱟᱜ ᱠᱟᱦᱱᱟ ᱫᱚ ᱠᱟᱱᱟ ᱵᱚᱞᱮ ᱠᱩᱲᱤ ᱦᱚᱲ ᱞᱟᱹᱜᱤᱫ ᱡᱮ ᱠᱟᱹᱱᱩᱱ ᱢᱮᱱᱟᱜᱼᱟ, ᱵᱟᱯᱞᱟ ᱵᱤᱦᱟᱹ ᱨᱮᱫᱚ ᱥᱚᱵᱥᱮ ᱡᱟᱫᱟ ᱯᱨᱚᱵᱞᱮᱢ ᱫᱚ ᱠᱩᱲᱤ ᱦᱚᱲ ᱦᱩᱭᱩᱜ ᱠᱟᱱ ᱛᱟᱠᱚᱣᱟ᱾ ᱛᱚ ᱠᱩᱲᱤ ᱜᱤᱫᱽᱨᱟᱹ ᱞᱟᱹᱜᱤᱫ ᱡᱮ ᱯᱨᱚᱵᱞᱮᱢ ᱦᱩᱭᱩᱜ ᱠᱟᱱᱟ, ᱩᱱᱠᱩ ᱡᱮ ᱯᱷᱮᱥ ᱦᱩᱭᱩᱜ ᱠᱟᱱ ᱛᱟᱠᱚᱣᱟ ᱥᱚᱢᱚᱥᱥᱟ, ᱡᱮᱭᱥᱮ ᱠᱤ ᱵᱚᱱ ᱵᱟᱲᱟᱭᱟ ᱢᱩᱥᱚᱞᱢᱟᱱ ᱨᱮᱫᱚ ᱢᱩᱥᱞᱤᱢ ᱯᱟᱨᱥᱚᱱᱟᱞ ᱞᱚ ᱡᱟᱦᱟᱸ ᱢᱮᱱᱟᱜᱼᱟ, ᱩᱱᱠᱩ ᱫᱚ ᱯᱩᱱᱭᱟ ᱵᱟᱹᱦᱩ ᱠᱚ ᱫᱚᱦᱚ ᱫᱟᱲᱮᱭᱟᱠᱚ ᱜᱮᱭᱟ, ᱦᱮᱸ᱾ ᱟᱨ ᱥᱚᱝᱵᱤᱫᱷᱟᱱ ᱚᱱᱟ ᱢᱟᱱᱭᱚᱛᱟ ᱮᱢᱚᱜ ᱦᱩᱭᱩᱜ ᱠᱟᱱ ᱛᱟᱭᱟ ᱢᱚᱡᱽᱵᱩᱨᱤ ᱨᱮ᱾ ᱞᱮᱠᱤᱱ ᱡᱟᱦᱟᱸᱭ ᱥᱤᱢᱯᱚᱞ ᱥᱟ ᱵᱟᱛ ᱠᱟᱱᱟ, ᱵᱚᱞᱮ ᱡᱟᱦᱟᱸᱭ ᱯᱩᱱᱭᱟ ᱵᱟᱹᱦᱩᱭ ᱫᱚᱦᱚᱭᱮᱫ ᱠᱚ ᱠᱷᱟᱡ, ᱛᱚ ᱱᱤᱥᱪᱤᱛ ᱨᱩᱯ ᱛᱮ ᱥᱟᱱᱟᱢ ᱵᱟᱹᱦᱩ ᱫᱚ ᱠᱷᱩᱥ ᱵᱟᱠᱚ ᱛᱟᱦᱮᱱᱟ, ᱥᱮ ᱟᱯᱚᱥ ᱨᱮ ᱞᱟᱲᱟᱭ ᱡᱷᱟᱜᱽᱲᱟ ᱭᱟ ᱯᱷᱤᱨ ᱠᱩᱪ ᱵᱷᱟᱭᱞᱮᱱᱥ ᱦᱩᱭ ᱫᱟᱲᱮᱭᱟᱜᱼᱟ᱾ ᱛᱚ ᱦᱟᱞ ᱯᱷᱤᱞᱦᱟᱞ ᱨᱮ ᱢᱳᱫᱤ ᱥᱚᱨᱠᱟᱨ ᱛᱤᱱ ᱛᱟᱞᱟᱠ ᱨᱮᱭᱟᱜ ᱠᱟᱹᱱᱩᱱ ᱮ ᱯᱟᱥ ᱠᱮᱫᱟ, ᱠᱤ ᱵᱚᱞᱮ ᱵᱟᱝ, ᱥᱟᱱᱟᱢ, ᱵᱚᱞᱮ ᱢᱤᱫ ᱫᱚᱢ ᱨᱮᱫᱚ ᱢᱤᱫᱴᱟᱝ ᱜᱮᱢ ᱵᱟᱯᱞᱟ ᱫᱟᱲᱮᱭᱟᱜᱼᱟ᱾ ᱦᱮᱸ, ᱛᱤᱱ ᱛᱟᱞᱟᱠ ᱢᱮᱱ ᱠᱟᱛᱮ ᱫᱚ ᱵᱟᱢ ᱵᱟᱹᱜᱤ ᱫᱟᱲᱮᱭᱟᱭᱟ᱾ ᱵᱚᱞᱮ ᱢᱩᱥᱚᱞᱢᱟᱱ ᱨᱮᱫᱚ ᱛᱟᱦᱮᱸ ᱠᱟᱱᱟ ᱪᱮᱫ, ᱵᱚᱞᱮ ᱯᱮ ᱫᱚᱢ ᱛᱟᱞᱟᱠ, ᱛᱟᱞᱟᱠ, ᱛᱟᱞᱟᱠ ᱮᱢ ᱨᱚᱲ ᱠᱮᱫᱟ, ᱛᱚ ᱛᱟᱞᱟᱠ ᱦᱩᱭᱱᱟ, ᱟᱹᱰᱤ ᱟᱥᱟᱱᱤ ᱛᱮ ᱛᱟᱞᱟᱠ᱾ ᱞᱮᱠᱤᱱ ᱚᱱᱟ ᱫᱚ ᱱᱤᱛᱚᱜ ᱮ ᱵᱮᱱ ᱠᱮᱫᱟᱭ, ᱦᱮᱸ, ᱢᱳᱫᱤ ᱥᱚᱨᱠᱟᱨ ᱮ ᱵᱮᱱ ᱠᱮᱫᱟ, ᱵᱚᱞᱮ ᱱᱚᱣᱟ ᱫᱚ, ᱦᱮᱸ, ᱛᱚ ᱛᱤᱱ ᱛᱟᱞᱟᱠ ᱨᱮᱭᱟᱜ ᱠᱟᱹᱱᱩᱱ ᱮ ᱵᱚᱫᱚᱞ ᱠᱮᱫᱟ᱾ ᱤᱥᱠᱮ ᱵᱟᱫ ᱱᱚᱣᱟᱭ ᱢᱮᱱᱫᱟ ᱥᱚᱢᱟᱱ ᱱᱟᱜᱚᱨᱤᱠ ᱥᱚᱝᱦᱤᱛᱟ᱾ ᱛᱚ ᱥᱚᱢᱟᱱ ᱱᱟᱜᱚᱨᱤᱠ ᱥᱚᱝᱦᱤᱛᱟ ᱦᱚᱸ, ᱱᱚᱣᱟ ᱦᱚᱸ ᱵᱟᱯᱞᱟ ᱥᱟᱶ ᱨᱤᱞᱮᱴᱮᱰ ᱪᱤᱡᱽ ᱠᱟᱱᱟ᱾ ᱵᱚᱞᱮ ᱚᱠᱟ ᱞᱮᱠᱟᱱᱟᱜ ᱵᱟᱯᱞᱟ ᱵᱚᱱ ᱢᱮᱛᱟᱜᱼᱟ, ᱵᱚᱞᱮ ᱡᱮᱢᱚᱱ ᱢᱤᱫ ᱨᱚᱠᱚᱢ ᱥᱟᱱᱟᱢ ᱦᱚᱲᱟᱜ ᱵᱟᱯᱞᱟ ᱦᱩᱭᱩᱜ ᱠᱟᱱᱟ᱾ ᱡᱮᱭᱥᱮ ᱠᱤ ᱵᱟᱹᱦᱩ, ᱟᱥᱚᱞ ᱠᱟᱛᱷᱟ ᱫᱚ ᱱᱤᱛᱚᱜ ᱡᱮ ᱵᱤᱡᱮᱯᱤ ᱥᱚᱨᱠᱟᱨ ᱱᱚᱣᱟ ᱡᱮ ᱟᱹᱜᱩᱭᱮᱫ ᱠᱟᱱᱟ ᱵᱟᱝ, ᱛᱤᱱ ᱛᱟᱞᱟᱠ ᱨᱮᱭᱟᱜ ᱠᱟᱹᱱᱩᱱ ᱮ ᱵᱮᱱᱟᱣ ᱠᱮᱫᱟ, ᱥᱮ ᱥᱚᱢᱟᱱ ᱱᱟᱜᱚᱨᱤᱠ ᱥᱚᱝᱦᱤᱛᱟᱭ ᱟᱹᱜᱩᱭᱮᱫᱟ, ᱱᱚᱣᱟ ᱫᱚ ᱵᱮᱥᱤᱠᱟᱞᱤ ᱩᱱᱤᱭᱟᱜ ᱴᱟᱨᱜᱮᱴ ᱫᱚ ᱠᱟᱱᱟ ᱢᱩᱥᱚᱞᱢᱟᱱᱚ ᱠᱚ ᱴᱟᱨᱜᱮᱴ ᱠᱟᱨᱱᱟ, ᱠᱤ ᱩᱱᱠᱩ ᱡᱮ ᱯᱩᱱᱭᱟ ᱵᱟᱹᱦᱩ ᱠᱚ ᱫᱚᱦᱚ ᱫᱟᱲᱮᱭᱟᱠᱚ ᱠᱟᱱᱟ, ᱟᱨ ᱟᱵᱚ ᱫᱚ ᱢᱤᱫ ᱫᱚᱢ ᱨᱮ ᱢᱤᱫᱴᱟᱝ ᱵᱟᱹᱦᱩ ᱜᱮᱵᱚᱱ ᱫᱚᱦᱚ ᱫᱟᱲᱮᱭᱟᱠᱚᱣᱟ, ᱦᱤᱱᱫᱩ ᱫᱚ ᱠᱷᱟᱥ ᱠᱟᱭᱛᱮ᱾ ᱦᱤᱱᱫᱩ ᱢᱮᱨᱤᱡᱽ ᱮᱠᱴ ᱨᱮᱫᱚ ᱚᱱᱟᱜᱮᱭ ᱢᱮᱱ ᱠᱮᱫᱟ, ᱵᱚᱞᱮ ᱢᱤᱫᱴᱟᱝ ᱵᱟᱹᱦᱩ ᱛᱟᱦᱮᱱ ᱛᱩᱞᱩᱡ ᱫᱚᱥᱟᱨᱤᱡ ᱵᱟᱹᱦᱩ ᱥᱟᱶ ᱵᱟᱢ ᱵᱟᱯᱞᱟ ᱫᱟᱲᱮᱭᱟᱜᱼᱟ, ᱟᱨ ᱵᱟᱯᱞᱟᱜ ᱠᱷᱟᱡ 7 ᱥᱟᱞ ᱨᱮᱭᱟᱜ ᱥᱟᱡᱟᱢ ᱧᱟᱢᱟ, ᱦᱮᱸ᱾ ᱛᱚ ᱢᱩᱥᱚᱞᱢᱟᱱ ᱫᱚ ᱚᱱᱠᱟ ᱥᱟᱡᱟ ᱵᱟᱠᱚ ᱧᱟᱢᱟ, ᱩᱱᱠᱩ ᱫᱚ ᱯᱩᱱᱭᱟ ᱦᱟᱹᱵᱤᱡ ᱵᱟᱹᱦᱩ ᱠᱚ ᱫᱚᱦᱚ ᱫᱟᱲᱮᱭᱟᱠᱚᱣᱟ, ᱩᱱᱠᱩ ᱫᱚ ᱥᱚᱝᱵᱤᱫᱷᱟᱱ ᱨᱮ ᱚᱱᱟ ᱢᱟᱱᱱᱚᱛᱟ᱾ ᱛᱚ ᱥᱚᱢᱟᱱ ᱱᱟᱜᱚᱨᱤᱠ ᱥᱚᱝᱦᱤᱛᱟ ᱨᱮᱭᱟᱜ ᱢᱮᱱ ᱩᱫᱽᱫᱮᱥᱥᱚ ᱫᱚ ᱠᱟᱱᱟ ᱡᱮ ᱢᱤᱫ ᱫᱚᱢ ᱛᱮ ᱯᱩᱱᱭᱟ ᱥᱮ ᱯᱮᱭᱟ ᱥᱮ ᱵᱟᱨᱭᱟ ᱠᱚ ᱵᱟᱯᱞᱟᱜ ᱠᱟᱱᱟ ᱢᱩᱥᱚᱞᱢᱟᱱ, ᱚᱱᱟ ᱵᱟᱯᱞᱟ ᱨᱚᱠᱟᱣ ᱨᱮᱭᱟᱜ᱾ ᱛᱚ ᱥᱚᱢᱟᱱ ᱱᱟᱜᱚᱨᱤᱠ ᱥᱚᱝᱦᱤᱛᱟ ᱨᱮᱭᱟᱜ ᱢᱮᱱ ᱢᱩᱫᱽᱫᱟ ᱫᱚ ᱱᱚᱣᱟ ᱠᱟᱱ ᱜᱮᱭᱟ᱾ ᱞᱮᱠᱤᱱ ᱪᱩᱸᱠᱤ ᱵᱤᱡᱮᱯᱤ ᱥᱚᱨᱠᱟᱨ ᱠᱟᱱᱟ, ᱵᱤᱡᱮᱯᱤ ᱨᱮᱫᱚ ᱟᱹᱫᱤᱵᱟᱹᱥᱤ ᱦᱩᱭᱱᱟ ᱥᱮ ᱫᱚᱞᱤᱛ ᱦᱩᱭᱱᱟ ᱥᱮ ᱟᱞᱯᱥᱚᱝᱠᱷᱭᱟᱠ ᱠᱚ ᱦᱩᱭᱱᱟ, ᱚᱠᱚᱭ ᱜᱮ ᱯᱟᱹᱛᱭᱟᱹᱣ ᱵᱟᱹᱱᱩᱜ ᱛᱟᱠᱚᱣᱟ ᱩᱱᱠᱩ ᱫᱚ᱾ ᱱᱩᱠᱩ ᱫᱚ ᱵᱷᱟᱜᱮᱭᱟᱜ ᱡᱤᱱᱤᱥ ᱢᱮᱱ ᱠᱟᱛᱮ ᱵᱟᱹᱲᱤᱡᱟᱜ ᱠᱚ ᱪᱤᱠᱟᱭᱟ᱾ ᱦᱚᱲ ᱱᱤᱛᱚᱜ ᱱᱚᱣᱟ ᱟᱹᱫᱤᱵᱟᱹᱥᱤ ᱱᱚᱣᱟ ᱵᱚᱛᱚᱨ ᱢᱮᱱᱟᱜ ᱛᱟᱠᱚᱣᱟ ᱡᱮ ᱵᱚᱞᱮ ᱱᱩᱭ ᱥᱚᱢᱟᱱ ᱱᱟᱜᱚᱨᱤᱠ ᱥᱚᱝᱦᱤᱛᱟ ᱢᱮᱱ ᱠᱟᱛᱮ, ᱮᱭᱥᱮ ᱫᱚ ᱥᱴᱟᱨᱴᱤᱝ ᱨᱮᱫᱚ ᱱᱤᱛᱚᱜ ᱫᱚ ᱱᱚᱣᱟ ᱜᱮ ᱧᱮᱞᱚᱜᱚᱜ ᱠᱟᱱᱟ ᱡᱮ ᱵᱚᱞᱮ ᱵᱟᱯᱞᱟ ᱵᱤᱦᱟᱹ ᱨᱮ ᱮᱠ ᱨᱩᱯᱛᱟᱭ ᱟᱹᱜᱩᱭᱟ, ᱢᱤᱫ ᱨᱚᱠᱚᱢ ᱜᱚᱴᱟ ᱫᱤᱥᱚᱢ ᱨᱮ ᱢᱤᱫ ᱨᱚᱠᱚᱢ ᱠᱟᱹᱱᱩᱱᱮ ᱟᱹᱜᱩᱭᱟ ᱵᱟᱯᱞᱟ ᱵᱤᱦᱟᱹ, ᱠᱤ ᱥᱟᱱᱟᱢ ᱦᱚᱲ ᱢᱤᱫᱴᱟᱝ ᱠᱷᱚᱡ ᱡᱟᱹᱥᱛᱤ ᱵᱟᱹᱦᱩ ᱵᱟᱯᱮ ᱫᱚᱦᱚ ᱫᱟᱲᱮᱭᱟᱠᱚᱣᱟ, ᱚᱱᱠᱟ ᱠᱟᱹᱱᱩᱱ ᱟᱹᱜᱩᱭ ᱨᱮᱭᱟᱜ ᱮ ᱨᱚᱲ ᱮᱫᱟᱭ᱾ ᱞᱮᱠᱤᱱ ᱟᱹᱫᱤᱵᱟᱹᱥᱤ ᱦᱩᱭᱱᱟ ᱥᱮ ᱫᱚᱞᱤᱛ ᱦᱩᱭᱱᱟ ᱥᱮ ᱢᱩᱥᱚᱞᱢᱟᱱ ᱠᱚ ᱦᱩᱭᱱᱟ, ᱡᱟᱦᱟᱸᱭ ᱫᱚ ᱱᱤᱛᱚᱜ ᱦᱟᱹᱥᱤᱭᱟᱹ ᱨᱮ ᱢᱮᱱᱟᱜ ᱵᱚᱱᱟ, ᱥᱟᱭᱤᱰ ᱨᱮ ᱢᱮᱱᱟᱜ ᱵᱚᱱᱟ, ᱟᱨ ᱱᱩᱠᱩ ᱵᱟᱵᱲᱮ ᱫᱤᱠᱩ ᱱᱩᱠᱩ ᱠᱚ ᱞᱟᱹᱴᱩ ᱡᱟᱹᱛ ᱠᱚ ᱞᱟᱦᱟ ᱪᱟᱵᱟᱣ ᱠᱟᱱᱟ ᱦᱟᱨ ᱡᱟᱭᱜᱟ ᱨᱮ᱾ ᱛᱚ ᱟᱵᱚ ᱫᱚ ᱱᱚᱣᱟ ᱢᱤᱫᱴᱟᱝ ᱵᱚᱛᱚᱨ ᱢᱮᱱᱟᱜ ᱛᱟᱵᱚᱱᱟ ᱟᱨ ᱵᱚᱛᱚᱨᱚᱜ ᱞᱮᱠ ᱠᱟᱱ ᱜᱮᱭᱟ ᱠᱤ ᱥᱚᱢᱟᱱ ᱱᱟᱜᱚᱨᱤᱠ ᱥᱚᱝᱦᱤᱛᱟ ᱠᱮ ᱟᱲ ᱢᱮ ᱠᱟᱹᱦᱤ ᱜᱟᱯᱟ ᱦᱤᱞᱳᱜ ᱩᱱᱤ ᱟᱨ ᱵᱷᱤ ᱚᱱᱠᱟ ᱠᱟᱹᱱᱩᱱᱮ ᱟᱹᱜᱩᱭᱟ, ᱦᱩᱭ ᱫᱟᱲᱮᱭᱟᱜᱼᱟ ᱟᱨᱟᱠᱥᱚᱱ ᱦᱚᱸᱭ ᱪᱟᱵᱟᱭᱟ, ᱢᱮᱱᱟᱭ ᱵᱚᱞᱮ, "ᱱᱟᱹᱭ, ᱟᱯᱮ ᱫᱚ ᱡᱩᱫᱟᱹ ᱛᱮ ᱟᱨᱟᱠᱥᱚᱱ ᱪᱮᱫᱟᱜ ᱯᱮ ᱧᱟᱢᱟ? ᱥᱟᱱᱟᱢ ᱦᱚᱲ ᱢᱤᱫ ᱨᱚᱠᱚᱢ ᱜᱮᱵᱚᱱ ᱛᱟᱦᱮᱱᱟ᱾" ᱡᱮᱥᱮ ᱢᱮᱱᱫᱟ ᱥᱟᱱᱟᱢ ᱦᱚᱲ ᱢᱤᱫ ᱨᱚᱠᱚᱢ ᱛᱟᱹᱨᱤᱠᱟ ᱛᱮᱵᱚᱱ ᱵᱟᱯᱞᱟᱜᱼᱟ ᱢᱮᱱᱫᱟ ᱛᱚ, ᱛᱚ ᱚᱱᱟ ᱟᱫᱷᱟᱨ ᱛᱮᱜᱮ ᱜᱟᱯᱟ ᱦᱤᱞᱳᱜ ᱮ ᱢᱮᱱᱟ ᱥᱟᱱᱟᱢ ᱦᱚᱲ ᱞᱟᱹᱜᱤᱫ ᱚᱠᱚᱭ ᱜᱮ ᱟᱨᱟᱠᱥᱚᱱ ᱵᱟᱵᱚᱱ ᱧᱟᱢᱟ, ᱡᱟᱦᱟᱸᱭ ᱜᱮ ᱫᱟᱲᱮᱭᱟᱜᱼᱟ ᱩᱱᱤ ᱜᱮ ᱠᱚᱢᱯᱤᱴᱤᱥᱚᱱᱟ, ᱩᱱᱤ ᱜᱮ ᱞᱟᱲᱟᱭᱟ᱾ ᱥᱮ ᱡᱮᱥᱮ ᱡᱷᱟᱲᱠᱷᱚᱸᱰ ᱨᱮ ᱦᱩᱭᱱᱟ ᱥᱮ ᱱᱚᱨᱛᱷ ᱤᱥᱴ ᱨᱮ ᱦᱩᱭᱱᱟ, ᱡᱟᱢᱤᱱ ᱨᱮᱭᱟᱜ ᱠᱟᱹᱱᱩᱱ ᱢᱮᱱᱟᱜᱼᱟ ᱟᱞᱟᱜᱽ ᱟᱞᱟᱜᱽ᱾ ᱱᱚᱨᱛᱷ ᱤᱥᱴ ᱨᱮ ᱪᱟᱞᱟᱣ ᱠᱟᱛᱮ ᱮᱴᱟᱜ ᱥᱴᱮᱴ ᱨᱮᱱ ᱦᱚᱲ ᱪᱟᱞᱟᱣ ᱠᱟᱛᱮ ᱡᱟᱭᱜᱟ ᱵᱟᱭ ᱠᱤᱨᱤᱧ ᱫᱟᱲᱮᱭᱟᱜᱼᱟ᱾ ᱥᱮ ᱡᱮᱥᱮ ᱡᱷᱟᱲᱠᱷᱚᱸᱰ ᱨᱮᱭᱟᱜ ᱦᱚᱸ ᱵᱚᱱ ᱵᱟᱲᱟᱭᱟ, ᱴᱮᱱᱮᱱᱥᱤ ᱮᱠᱴ ᱨᱮᱭᱟᱜ ᱦᱚᱸ ᱱᱚᱰᱮ ᱦᱚᱸ ᱢᱮᱱᱟᱜᱼᱟ, ᱟᱹᱫᱤᱵᱟᱹᱥᱤᱭᱟᱜ ᱡᱟᱢᱤᱱ ᱮᱴᱟᱜ ᱦᱚᱲ ᱵᱟᱠᱚ, ᱛᱚ ᱚᱱᱠᱟ ᱠᱟᱹᱱᱩᱱ ᱩᱱᱤ ᱵᱟᱱᱟᱣ ᱫᱟᱲᱮᱭᱟᱜᱼᱟ ᱜᱟᱯᱟ ᱦᱤᱞᱳᱜ ᱠᱤ ᱵᱚᱞᱮ ᱱᱚᱣᱟ ᱫᱚ ᱰᱤᱥᱠᱨᱤᱢᱤᱱᱮᱥᱚᱱ ᱦᱩᱭᱩᱜ ᱠᱟᱱᱟ, ᱪᱮᱫᱟᱜ ᱟᱯᱮᱭᱟᱜ ᱡᱟᱭᱜᱟ ᱟᱞᱮ ᱵᱟᱞᱮ ᱠᱤᱨᱤᱧ ᱫᱟᱲᱮᱭᱟᱜᱼᱟ? ᱟᱯᱮ ᱦᱚᱸ ᱥᱟᱱᱟᱢ ᱦᱚᱲ ᱞᱟᱹᱜᱤᱫ ᱡᱟᱭᱜᱟ ᱟᱲᱟᱜ ᱜᱤᱰᱤ ᱠᱟᱜ ᱯᱮ, ᱡᱤᱥᱠᱳ ᱠᱷᱟᱨᱤᱫᱱᱟ ᱦᱟᱭ, ᱡᱤᱥᱠᱳ ᱵᱮᱪᱱᱟ ᱦᱟᱭ, ᱵᱮᱪᱮ, ᱥᱚᱵᱠᱟ ᱨᱮᱡᱤᱥᱴᱨᱤ ᱠᱟᱨᱟᱣ, ᱱᱚᱱ ᱥᱮᱞᱮᱵᱚᱞ ᱠᱭᱚᱸ ᱨᱟᱦᱮᱜᱟ ᱡᱟᱢᱤᱱ? ᱛᱚ ᱱᱚᱣᱟ ᱡᱮ ᱯᱟᱸᱪᱣᱤ ᱚᱱᱩᱥᱩᱪᱤ ᱥᱮ ᱪᱷᱟᱴᱷᱤ ᱚᱱᱩᱥᱩᱪᱤ ᱵᱚᱱ ᱢᱮᱱᱫᱟ, ᱥᱮ ᱜᱨᱟᱢ ᱥᱚᱵᱷᱟ ᱨᱮᱭᱟᱜ ᱢᱟᱱᱱᱚᱛᱟ ᱨᱮᱭᱟᱜ ᱵᱚᱱ ᱢᱮᱱᱫᱟ, ᱚᱱᱟ ᱠᱚ ᱥᱟᱱᱟᱢᱮ ᱪᱟᱵᱟ ᱜᱚᱫ ᱠᱟᱜᱼᱟᱭ᱾ ᱛᱚ ᱛᱚ ᱱᱚᱜᱼᱚᱭ ᱱᱚᱣᱟ ᱟᱹᱫᱤᱵᱟᱹᱥᱤ ᱥᱚᱢᱟᱡᱽ ᱨᱮᱫᱚ ᱵᱤᱨᱳᱫᱷ ᱨᱮᱭᱟᱜ ᱠᱟᱨᱚᱱ ᱥᱮ ᱱᱚᱣᱟ ᱵᱚᱛᱚᱨ ᱢᱤᱫᱴᱟᱝ ᱢᱮᱱᱟᱜᱼᱟ ᱡᱮ ᱵᱚᱞᱮ ᱵᱷᱚᱵᱤᱥ ᱨᱮ ᱱᱚᱝᱠᱟ ᱱᱩᱭᱮ ᱪᱤᱠᱟ ᱫᱟᱲᱮᱭᱟᱜᱼᱟ᱾ ᱮᱠᱟᱞ, ᱮᱠᱟᱞ, ᱮᱠᱟᱞ᱾ ᱮᱱᱠᱷᱟᱱ ᱡᱩᱫᱤ ᱱᱚᱝᱠᱟ ᱦᱩᱭᱱᱟ ᱥᱮ ᱡᱟᱦᱟᱸ ᱦᱟᱸᱜ ᱥᱤᱵᱤᱞ ᱠᱳᱰ ᱡᱩᱫᱤ ᱞᱟᱹᱜᱩᱭᱮᱱᱟ, ᱤᱭᱩᱱᱤᱯᱷᱚᱨᱢ ᱥᱤᱵᱤᱞ ᱠᱳᱰ ᱡᱩᱫᱤ ᱞᱟᱹᱜᱩᱭᱮᱱᱟ, ᱮᱱᱠᱷᱟᱱ ᱱᱚᱣᱟ ᱨᱮᱭᱟᱜ ᱥᱚᱞᱦᱮ ᱨᱮᱭᱟᱜ ᱰᱟᱦᱟᱨ ᱫᱚ ᱪᱮᱫ ᱠᱟᱱᱟ ᱢᱮᱢ, ᱟᱵᱤᱱᱟᱜ ᱩᱭᱦᱟᱹᱨ ᱛᱮ? ᱫᱮᱠᱷᱚ, ᱱᱩᱭ ᱵᱤᱡᱮᱯᱤ ᱥᱚᱨᱠᱟᱨ ᱡᱮ ᱦᱤᱥᱟᱹᱵ ᱛᱮ ᱪᱤᱠᱟᱭᱮᱫᱟ ᱵᱟᱝ, ᱟᱭᱟᱜ ᱢᱚᱱᱢᱟᱱᱤ, ᱡᱟᱦᱟᱸ ᱛᱤᱱᱟᱹᱜ ᱜᱮ ᱵᱤᱨᱳᱫᱷ ᱦᱩᱭᱩᱜ ᱠᱟᱱᱟ, ᱯᱨᱚᱫᱚᱨᱥᱚᱱ ᱦᱩᱭᱩᱜ ᱠᱟᱱᱟ, ᱡᱮᱥᱮ ᱠᱟᱥᱢᱤᱨ ᱨᱮ ᱫᱷᱟᱨᱟ 370 ᱛᱟᱦᱮᱸ ᱠᱟᱱᱟ, ᱦᱮᱸ ᱥᱮ ᱵᱟᱝ? ᱚᱸᱰᱮᱱᱟᱜ ᱡᱟᱭᱜᱟ ᱮᱴᱟᱜ ᱦᱚᱲ, ᱵᱟᱦᱨᱮ ᱦᱚᱲ ᱵᱟᱠᱚ ᱦᱟᱛᱟᱣ ᱫᱟᱲᱮᱭᱟᱜᱼᱟ᱾ ᱥᱯᱮᱥᱟᱞ ᱚᱸᱰᱮ ᱮᱠᱴ ᱛᱟᱦᱮᱱ ᱠᱟᱱᱟ, ᱥᱯᱮᱥᱟᱞ ᱠᱟᱹᱱᱩᱱ ᱛᱟᱦᱮᱸ ᱠᱟᱱᱟ᱾ ᱟᱨ ᱚᱸᱰᱮᱱᱟᱜ ᱮᱴᱟᱜ ᱟᱵᱚ ᱡᱮᱴᱟ ᱵᱟᱠᱤ ᱥᱴᱮᱴ ᱢᱮᱱᱟᱜᱼᱟ ᱫᱤᱥᱚᱢ ᱨᱮᱭᱟᱜ, ᱵᱷᱟᱨᱚᱛ ᱫᱤᱥᱚᱢ ᱨᱮ, ᱚᱱᱟ ᱠᱷᱚᱡ ᱠᱟᱥᱢᱤᱨ ᱫᱚ ᱥᱯᱮᱥᱟᱞ ᱥᱴᱮᱴ ᱛᱟᱦᱮᱸ ᱠᱟᱱᱟ᱾ ᱛᱚ ᱚᱱᱟ ᱥᱯᱮᱥᱟᱞ ᱥᱴᱮᱴ ᱨᱮᱭᱟᱜ ᱯᱚᱡᱤᱥᱚᱱ ᱡᱮ ᱛᱟᱦᱮᱸ ᱠᱟᱱᱟ, ᱚᱱᱟᱭ ᱪᱟᱵᱟ ᱠᱮᱫ ᱛᱟᱭᱟ᱾ ᱵᱚᱞᱮ ᱵᱟᱝ, ᱵᱟᱠᱤ ᱨᱟᱡᱽ ᱠᱤ ᱛᱟᱨᱟᱦ ᱠᱟᱥᱢᱤᱨ ᱵᱷᱤ ᱣᱟᱭᱥᱟ ᱦᱤ, ᱣᱟᱦᱟᱸ ᱯᱮ ᱵᱷᱤ ᱣᱟᱦᱤ ᱠᱟᱱᱩᱱ ᱪᱟᱞᱮᱜᱟ᱾ ᱛᱚ ᱚᱱᱟ ᱞᱟᱹᱜᱤᱫ ᱵᱚᱦᱚᱛ ᱦᱚᱲ ᱠᱚ ᱵᱤᱨᱳᱫᱷ ᱞᱮᱫᱟ, ᱨᱚᱲ ᱞᱮᱫᱟ ᱠᱚ, ᱟᱱᱫᱳᱞᱚᱱ ᱞᱮᱫᱟ ᱠᱚ᱾ ᱤᱥᱠᱮ ᱵᱟᱣᱡᱩᱫ ᱚᱪᱚᱜ ᱠᱮᱫ ᱜᱮᱭᱟ ᱛᱚ᱾ ᱤᱥᱠᱮ ᱵᱟᱫ NRC ᱟᱹᱜᱩᱭ ᱨᱮᱭᱟᱜ ᱠᱳᱥᱤᱥ ᱠᱮᱫᱟ, ᱛᱚ ᱚᱱᱟ ᱨᱮᱦᱚᱸ ᱞᱟᱜᱟ ᱦᱩᱣᱟ ᱢᱮᱱᱟᱭ ᱜᱮᱭᱟ᱾ ᱦᱚᱲ ᱠᱚ ᱟᱱᱫᱳᱞᱚᱱ ᱞᱮᱫᱟ, ᱩᱱᱟᱹᱜ ᱠᱚ ᱫᱷᱟᱨᱱᱟ ᱯᱨᱚᱫᱚᱨᱥᱚᱱ, ᱤᱥᱠᱮ ᱵᱟᱫ ᱚᱱᱟ ᱪᱤᱠᱟᱹᱭᱮᱫ ᱠᱟᱱ ᱜᱮᱭᱟ᱾ ᱛᱚ ᱚᱱᱠᱟ ᱜᱮ ᱱᱚᱣᱟ ᱡᱮ ᱢᱮᱱᱟᱜᱼᱟ, ᱤᱭᱟᱹ, ᱥᱚᱢᱟᱱ ᱱᱟᱜᱚᱨᱤᱠ ᱥᱚᱝᱦᱤᱛᱟ, ᱱᱚᱣᱟ ᱞᱟᱹᱜᱤᱫ ᱦᱚᱸ ᱡᱮᱥᱮ ᱟᱹᱫᱤᱵᱟᱹᱥᱤ ᱥᱚᱢᱟᱡᱽ ᱠᱚ ᱦᱚᱸ ᱱᱤᱛᱚᱜ ᱟᱣᱟᱡᱽ ᱠᱚ ᱩᱴᱷᱟᱹᱣ ᱮᱫᱟ ᱥᱮ ᱠᱚ ᱨᱚᱲ ᱮᱫᱟ, ᱵᱚᱞᱮ ᱱᱚᱣᱟ ᱠᱟᱹᱱᱩᱱ ᱵᱟᱵᱚᱱ ᱯᱟᱥ ᱦᱚᱪᱚᱣᱟᱜᱼᱟ᱾ ᱤᱥᱠᱮ ᱵᱟᱣᱡᱩᱫ ᱢᱳᱫᱤ ᱥᱚᱨᱠᱟᱨ ᱫᱚ ᱱᱩᱱᱟᱹᱜ ᱴᱟᱭᱤᱴ ᱢᱮᱱᱟᱭᱟ ᱥᱮ ᱱᱩᱱᱟᱹᱜ ᱱᱩᱭᱟᱜ ᱯᱚᱞᱤᱴᱤᱠᱥ ᱢᱮᱱᱟᱜ ᱛᱟᱭᱟ, ᱵᱚᱞᱮ ᱱᱚᱣᱟ ᱠᱟᱹᱱᱩᱱᱮ ᱯᱟᱥ ᱜᱮᱭᱟ᱾ ᱟᱨ ᱥᱚᱵᱥᱮ ᱯᱮᱦᱞᱮ ᱫᱚ ᱪᱮᱫ ᱮ ᱪᱤᱠᱟᱹᱭᱟ? ᱜᱚᱜᱚ ᱦᱚᱲᱟᱜ ᱚᱫᱷᱤᱠᱟᱨ ᱨᱮᱭᱟᱜ ᱵᱟᱧᱪᱟᱣ ᱨᱮᱭᱟᱜ ᱠᱳᱥᱤᱥ ᱢᱮᱱ ᱠᱟᱛᱮ ᱱᱚᱣᱟᱭ ᱠᱳᱥᱤᱥᱟ᱾ ᱢᱤᱫ ᱜᱷᱟᱹᱲᱤ ᱞᱟᱹᱜᱤᱫ ᱫᱚ ᱴᱷᱤᱠ ᱜᱮᱭᱟ ᱠᱤ ᱦᱟᱸ ᱴᱷᱤᱠ ᱜᱮᱭᱟ, ᱡᱮᱥᱮ ᱠᱤ ᱟᱹᱫᱤᱵᱟᱹᱥᱤ ᱥᱚᱢᱟᱡᱽ ᱨᱮᱦᱚᱸ ᱵᱟᱨᱭᱟ ᱯᱮᱭᱟ ᱵᱟᱹᱦᱩ ᱫᱚᱦᱚᱭ ᱨᱮᱭᱟᱜ ᱯᱨᱚᱪᱚᱞᱚᱱ ᱛᱟᱦᱮᱸ ᱠᱟᱱᱟ, ᱦᱩᱭ ᱫᱟᱲᱮᱭᱟᱜᱼᱟ ᱱᱮᱛᱟᱨ ᱫᱚ ᱠᱚᱢᱚᱜ ᱠᱟᱱᱟ᱾ ᱟᱛᱳ ᱫᱮᱦᱟᱛ ᱨᱮᱫᱚ ᱠᱩᱪ ᱠᱩᱪ ᱢᱮᱱᱟᱜᱼᱟ, ᱠᱩᱪ ᱡᱟᱭᱜᱟ ᱨᱮ, ᱭᱟ ᱯᱷᱤᱨ ᱢᱩᱥᱚᱞᱢᱟᱱ ᱨᱮᱦᱚᱸ ᱢᱮᱱᱟᱜᱼᱟ᱾ ᱢᱩᱥᱚᱞᱢᱟᱱ ᱫᱚ ᱪᱮᱫ ᱮᱢ ᱢᱮᱱᱟ, ᱟᱱᱯᱟᱲ ᱦᱚᱲ, ᱦᱤᱱᱫᱩ ᱡᱟᱦᱟᱸᱭ ᱠᱚ ᱛᱟᱦᱮᱱᱚᱜ ᱠᱟᱱᱟ, ᱦᱤᱱᱫᱩ ᱨᱮᱦᱚᱸ ᱵᱟᱨᱭᱟ ᱯᱮᱭᱟ ᱵᱟᱹᱦᱩ ᱫᱚᱦᱚ ᱨᱮᱭᱟᱜ ᱥᱤᱥᱴᱮᱢ ᱢᱮᱱᱟᱜᱼᱟ᱾ ᱢᱤᱫ ᱫᱚᱢ ᱛᱮ ᱵᱟᱨᱭᱟ ᱵᱟᱹᱦᱩ ᱠᱚ ᱫᱚᱦᱚᱭᱮᱫ ᱠᱚᱣᱟ, ᱥᱮ ᱞᱟᱦᱟᱭᱤᱡ ᱵᱟᱹᱦᱩ ᱵᱟᱭ ᱫᱚᱦᱚᱭᱮᱫᱮ ᱠᱟᱱᱟ, ᱩᱱᱤ ᱛᱟᱞᱟᱠ ᱦᱚᱸ ᱵᱟᱭ ᱮᱢ ᱠᱟᱣᱫᱮᱭᱟ, ᱟᱨ ᱫᱚᱥᱟᱨᱤᱡ ᱟᱹᱜᱩ ᱠᱟᱫᱮᱭᱟ᱾ ᱛᱚ ᱚᱱᱠᱟ ᱵᱚᱦᱚᱛ ᱥᱟᱨᱟ ᱠᱮᱥ ᱢᱮᱱᱟᱜᱼᱟ᱾ ᱛᱚ ᱜᱚᱜᱚ ᱦᱚᱲᱟᱜ ᱧᱩᱛᱩᱢ ᱧᱩᱢ ᱠᱟᱛᱮ ᱱᱩᱭ ᱫᱚ ᱱᱚᱣᱟ ᱠᱟᱹᱱᱩᱱᱮ ᱟᱹᱜᱩᱭᱮᱫᱟ᱾ ᱛᱚ ᱢᱮᱱᱠᱷᱟᱱ ᱩᱱᱤᱭᱟᱜ ᱯᱤᱪᱷᱮ ᱨᱮᱭᱟᱜ ᱪᱮᱫ ᱢᱟᱱᱥᱟ ᱠᱟᱱ ᱛᱟᱭᱟ, ᱚᱱᱟ ᱫᱚ ᱵᱩᱡᱷᱟᱹᱣ ᱦᱩᱭᱩᱜᱼᱟ᱾ ᱵᱷᱟᱜᱮ ᱢᱟᱱᱥᱟ ᱫᱚ ᱱᱩᱭᱟᱜ ᱫᱚ ᱵᱟᱹᱱᱩᱜ ᱛᱟᱭᱟ ᱵᱚᱞᱮ᱾ ᱢᱮᱢ ᱦᱟᱸᱜ ᱠᱩᱠᱞᱤᱧ ᱫᱚᱦᱚ ᱞᱮᱫᱟ ᱡᱮ ᱱᱚᱣᱟ ᱨᱮᱭᱟᱜ ᱥᱚᱞᱦᱮ ᱪᱮᱫ ᱦᱩᱭ ᱫᱟᱲᱮᱭᱟᱜᱼᱟ? ᱢᱟᱱᱮ ᱯᱨᱚᱵᱞᱮᱢ ᱢᱟ ᱱᱚᱣᱟᱴᱟᱜ ᱠᱟᱱᱟ ᱦᱟᱸᱜ, ᱮᱱᱠᱷᱟᱱ ᱱᱚᱣᱟ ᱨᱮᱭᱟᱜ ᱡᱟᱦᱟᱸ ᱥᱚᱞᱤᱭᱩᱥᱚᱱ, ᱱᱚᱣᱟᱴᱟᱜ ᱪᱮᱫ ᱦᱩᱭ ᱫᱟᱲᱮᱭᱟᱜᱼᱟ? ᱥᱚᱞᱤᱭᱩᱥᱚᱱ ᱫᱚ ᱡᱮᱥᱮ ᱱᱤᱛᱚᱜ ᱟᱹᱜᱩᱭᱮᱫᱟᱭ ᱥᱚᱢᱟᱱ ᱱᱟᱜᱚᱨᱤᱠ ᱥᱚᱝᱦᱤᱛᱟ, ᱩᱱᱤᱭᱟᱜ ᱠᱟᱦᱱᱟ ᱫᱚ ᱠᱟᱱᱟ ᱵᱚᱞᱮ ᱢᱤᱫ ᱫᱚᱢ ᱛᱮ ᱢᱤᱫᱴᱟᱝ ᱵᱟᱹᱦᱩ ᱜᱮ ᱫᱚᱦᱚᱭ᱾ ᱥᱚᱢᱟᱱ ᱱᱟᱜᱚᱨᱤᱠ ᱥᱚᱝᱦᱤᱛᱟ ᱨᱮᱭᱟᱜ ᱫᱚ ᱥᱟᱫᱤ ᱥᱮ ᱥᱚᱢᱵᱚᱱᱫᱷᱤᱛ ᱨᱤᱞᱮᱴᱮᱰ ᱠᱟᱱᱩᱱ ᱠᱟᱱᱟ ᱱᱚᱣᱟ ᱫᱚ, ᱴᱷᱤᱠ ᱜᱮᱭᱟ, ᱥᱤᱫᱷᱟᱹ ᱥᱟᱯᱷ ᱥᱤᱢᱯᱚᱞ ᱵᱩᱡᱷᱟᱹᱣ ᱞᱮᱠ ᱠᱟᱱᱟ᱾ ᱛᱚ ᱥᱚᱞᱤᱭᱩᱥᱚᱱ ᱫᱚ ᱪᱮᱫ? ᱴᱷᱤᱠ, ᱟᱪᱪᱷᱤ ᱵᱟᱛ ᱠᱟᱱᱟ, ᱢᱤᱫ ᱫᱚᱢ ᱨᱮ ᱢᱤᱫᱴᱟᱝ ᱵᱟᱹᱦᱩ, ᱚᱱᱟ ᱢᱟ ᱥᱟᱱᱟᱢ ᱦᱚᱲ ᱜᱮᱵᱚᱱ ᱠᱷᱚᱡᱚᱜᱼᱟ᱾ ᱵᱚᱞᱮ ᱤᱧ ᱵᱚᱭᱦᱟ ᱠᱩᱲᱤ ᱡᱟᱦᱟᱸ ᱨᱮ ᱵᱟᱯᱞᱟᱜ ᱠᱟᱱᱟᱭ ᱥᱮ ᱟᱢ ᱵᱚᱭᱦᱟ ᱠᱩᱲᱤ ᱡᱟᱦᱟᱸ ᱨᱮ ᱵᱟᱯᱞᱟ ᱦᱩᱭᱩᱜ ᱠᱟᱱ ᱛᱟᱭᱟ, ᱩᱱᱤ ᱡᱮᱢᱚᱱ ᱟᱞᱚ ᱠᱚ ᱦᱤᱨᱟᱹᱢᱟᱭ᱾ ᱚᱱᱟ ᱫᱚ ᱚᱠᱚᱭ ᱵᱚᱱ ᱠᱷᱚᱡᱚᱜᱼᱟ ᱵᱚᱞᱮ ᱤᱧ ᱵᱚᱭᱦᱟ ᱠᱩᱲᱤ ᱥᱮ ᱤᱧ ᱨᱮᱱ ᱠᱩᱲᱤ ᱠᱚ ᱦᱤᱨᱟᱹᱢᱟᱭ? ᱵᱟᱵᱚ ᱛᱚᱵᱚᱱ ᱠᱷᱚᱡᱚᱜᱼᱟ ᱚᱠᱚᱭ ᱦᱚᱸ᱾ ᱛᱚ ᱟᱪᱪᱷᱤ ᱵᱟᱛ ᱠᱟᱱᱟ, ᱟᱜᱟᱨ ᱚᱱᱠᱟ ᱠᱟᱱᱩᱱᱮ ᱟᱹᱜᱩᱭᱮᱫ ᱠᱟᱱ ᱠᱷᱟᱡ ᱫᱚ ᱴᱷᱤᱠ ᱜᱮᱭᱟ᱾ ᱞᱮᱠᱤᱱ ᱟᱵ ᱧᱮᱞ ᱦᱩᱭᱩᱜᱼᱟ, ᱥᱚᱢᱟᱫᱷᱟᱱ ᱫᱚ ᱱᱚᱣᱟ ᱵᱩᱡᱷᱟᱹᱣ ᱦᱩᱭᱩᱜᱼᱟ, ᱯᱟᱦᱞᱮ ᱩᱱᱤ ᱪᱮᱫ ᱮ ᱪᱤᱠᱟᱭᱫᱟ, ᱪᱮᱫ ᱟᱫᱷᱟᱨ ᱛᱮᱵᱚᱱ ᱵᱤᱨᱳᱫᱷᱟ᱾ ᱦᱟᱞᱟᱝᱠᱤ ᱵᱚᱦᱚᱛ ᱡᱟᱭᱜᱟ ᱨᱮ ᱦᱚᱲ ᱠᱚ ᱵᱤᱨᱳᱫᱷ ᱠᱚ ᱫᱷᱩᱨᱟᱹᱣ ᱮᱫᱟ, ᱛᱚ ᱴᱷᱤᱠ ᱜᱮᱭᱟ, ᱵᱤᱨᱳᱫᱷ ᱯᱨᱚᱫᱚᱨᱥᱚᱱ ᱱᱮ ᱱᱤᱭᱟᱹ ᱜᱮ ᱢᱤᱫᱴᱟᱝ ᱩᱯᱟᱹᱭ ᱫᱚ ᱢᱮᱱᱟᱜᱼᱟ, ᱟᱨ ᱠᱳᱭ ᱩᱯᱟᱹᱭ ᱫᱚ ᱵᱟᱹᱱᱩᱜᱼᱟ᱾ ᱮᱱᱠᱷᱟᱱ ᱱᱚᱰᱮ ᱫᱷᱟᱹᱵᱤᱡ ᱢᱟ ᱴᱷᱤᱠ ᱜᱮᱭᱟ᱾ ᱦᱮᱸ ᱢᱮᱢ, ᱱᱚᱰᱮ ᱫᱷᱟᱹᱵᱤᱡ ᱢᱟ ᱴᱷᱤᱠ ᱜᱮᱭᱟ᱾ ᱮᱱᱠᱷᱟᱱ ᱡᱩᱫᱤ ᱱᱚᱣᱟ ᱥᱚᱛᱛᱮ ᱱᱚᱝᱠᱟ ᱦᱚᱸ ᱧᱮᱞᱚᱜ ᱠᱟᱱᱟ, ᱡᱟᱦᱟᱸ ᱱᱚᱝᱠᱟ ᱦᱚᱸ ᱵᱚᱛᱚᱨ ᱢᱮᱱᱟᱜᱼᱟ ᱡᱮ ᱱᱚᱣᱟ ᱠᱚᱛᱮ ᱡᱟᱦᱟᱸ ᱥᱟᱱᱛᱟᱲᱟᱜ ᱨᱩᱲᱤ ᱯᱨᱚᱛᱷᱟ ᱢᱮᱱᱟᱜᱼᱟ, ᱥᱮ ᱥᱟᱱᱛᱟᱲᱟᱜ ᱟᱹᱨᱤᱪᱟᱹᱞᱤ ᱠᱟᱞᱪᱟᱨ ᱠᱚ ᱢᱮᱱᱟᱜᱼᱟ, ᱚᱱᱟ ᱠᱚᱦᱚᱸ ᱦᱟᱯᱮᱱ ᱫᱤᱱ ᱨᱮ ᱵᱟᱭ ᱛᱟᱦᱮᱱ ᱞᱮᱠᱟᱭ ᱵᱩᱡᱷᱟᱹᱜ ᱠᱟᱱᱟ ᱦᱟᱸᱜ᱾ ᱥᱮ ᱟᱹᱫᱤᱵᱟᱹᱥᱤ ᱠᱚᱣᱟᱜ ᱡᱟᱦᱟᱸ ᱠᱟᱞᱪᱟᱨ ᱢᱮᱱᱟᱜᱼᱟ, ᱡᱟᱦᱟᱸ ᱩᱱᱠᱩᱣᱟᱜ ᱢᱟᱱᱮ ᱵᱟᱯᱞᱟ ᱨᱮᱭᱟᱜ ᱠᱟᱞᱪᱟᱨ ᱢᱮᱱᱟᱜᱼᱟ᱾ ᱵᱟᱯᱞᱟ ᱨᱮᱭᱟᱜ ᱠᱟᱞᱪᱟᱨ ᱫᱚ ᱵᱟᱭ ᱵᱚᱫᱚᱞᱟ, ᱡᱟᱦᱟᱸ ᱛᱟᱠ ᱤᱧᱟᱹᱜ ᱚᱱᱩᱢᱟᱱ ᱠᱟᱱᱟ᱾ ᱵᱟᱯᱞᱟ ᱨᱮᱭᱟᱜ ᱠᱟᱞᱪᱟᱨ ᱫᱚ ᱵᱟᱭ ᱢᱮᱱᱟ ᱵᱚᱞᱮ ᱯᱚᱱᱰᱤᱛ ᱴᱷᱮᱡ ᱠᱷᱚᱡ ᱜᱮ ᱯᱩᱡᱟᱹ ᱦᱚᱪᱚᱭ ᱯᱮ, ᱦᱮᱸ, ᱛᱚᱵᱮ ᱜᱮ ᱟᱢᱟᱜ ᱵᱟᱯᱞᱟ ᱵᱷᱮᱞᱤᱰ ᱤᱧ ᱢᱮᱛᱟᱜᱼᱟ, ᱚᱱᱠᱟ ᱫᱚ ᱵᱟᱭ ᱪᱤᱠᱟᱹᱭᱟ, ᱩᱱᱟᱹᱜ ᱡᱟᱹᱥᱛᱤ ᱫᱚ ᱵᱟᱭ ᱪᱤᱠᱟᱹᱭᱟ᱾ ᱠᱤᱭᱩᱸᱠᱤ ᱢᱤᱫᱴᱟᱝ ᱡᱤᱱᱤᱥ ᱵᱩᱡᱷᱟᱹᱣ ᱢᱮ ᱠᱤ ᱵᱤᱡᱮᱯᱤ ᱨᱮᱱ ᱡᱟᱦᱟᱸᱭ ᱵᱷᱳᱴᱟᱨ ᱢᱮᱱᱟᱜ ᱠᱚᱣᱟ ᱵᱟᱝ ᱱᱤᱛᱚᱜ, ᱥᱚᱵᱥᱮ ᱡᱟᱫᱟ ᱟᱹᱫᱤᱵᱟᱹᱥᱤ ᱵᱷᱳᱴᱟᱨ ᱠᱚ ᱵᱮᱱᱟᱣ ᱠᱟᱱᱟ, ᱫᱚᱞᱤᱛ ᱠᱚ ᱵᱷᱳᱴᱟᱨ ᱠᱚ ᱵᱮᱱᱟᱣ ᱠᱟᱱᱟ, ᱳᱵᱤᱥᱤ ᱩᱱᱠᱩ᱾ ᱛᱚ ᱱᱚᱣᱟ ᱫᱚ ᱯᱩᱨᱟᱹ ᱵᱟᱭ ᱪᱤᱠᱟᱹᱭᱟ, ᱚᱱᱠᱟ ᱫᱚ ᱵᱟᱭ ᱪᱤᱠᱟᱹᱭᱟ, ᱠᱤᱭᱩᱸᱠᱤ ᱫᱷᱚᱨᱢ ᱫᱚ ᱮᱭᱥᱟ ᱢᱟᱢᱞᱟ ᱠᱟᱱᱟ ᱵᱟᱝ, ᱵᱚᱞᱮ ᱦᱚᱲ ᱫᱚ ᱨᱮᱸᱜᱮᱡ ᱛᱮᱠᱚ ᱛᱟᱦᱮᱸ ᱫᱟᱲᱮᱭᱟᱜ ᱜᱮᱭᱟ, ᱦᱮᱸ, ᱵᱮᱜᱚᱨ ᱡᱚᱢ ᱧᱩ ᱛᱮᱠᱚ ᱛᱟᱦᱮᱸ ᱫᱟᱲᱮᱭᱟᱜ ᱜᱮᱭᱟ, ᱞᱮᱠᱤᱱ ᱫᱷᱚᱨᱢ ᱨᱮ ᱟᱜᱟᱨ ᱟᱴᱮᱠ ᱦᱩᱭᱩᱜ ᱠᱷᱟᱡ, ᱛᱚ ᱦᱚᱲ ᱫᱚ ᱵᱟᱠᱚ ᱥᱟᱦᱟᱣᱟ ᱚᱱᱟ ᱫᱚ᱾ तो भारी विरोध का सामना करना पड़ेगा अगर वो ऐसा कानून कोई बनाती है या ᱠᱳᱥᱤᱥ ᱟᱜᱟᱨ ᱚᱱᱠᱟ, ᱤᱧᱟᱹᱜ ᱦᱩᱫᱤᱥ ᱠᱟᱱᱟ ᱚᱱᱠᱟ ᱩᱱᱤ ᱯᱟᱸᱜᱟ ᱵᱟᱭ ᱦᱟᱛᱟᱣᱟ᱾ ᱩᱱᱤ ᱫᱚ ᱫᱮᱠᱷᱳ, ᱫᱷᱤᱨᱮ ᱫᱷᱤᱨᱮ ᱠᱟᱛᱮ, ᱢᱤᱫ ᱫᱚᱢ ᱨᱮᱫᱚ ᱵᱟᱭ ᱟᱴᱮᱠᱟ, ᱩᱱᱤ ᱫᱚ ᱫᱷᱤᱨᱮ ᱫᱷᱤᱨᱮ ᱛᱮ ᱪᱷᱮᱫᱮ, ᱚᱱᱮ ᱠᱚ ᱢᱮᱱ ᱠᱟ, ᱵᱷᱩᱜᱟᱹᱜ ᱫᱚᱭ ᱞᱟᱹᱴᱩ ᱤᱫᱤᱭᱟ ᱩᱱᱤ ᱫᱚ, ᱦᱮᱸ᱾ ᱛᱚ ᱠᱟᱞᱪᱟᱨ ᱨᱮᱫᱚ ᱡᱟᱫᱟ ᱪᱮᱧᱡᱤᱝ ᱫᱚ ᱯᱟᱥᱮᱡ ᱧᱟᱢ ᱫᱟᱭ ᱫᱚ ᱵᱟᱝ ᱦᱩᱭᱩᱜᱼᱟ, ᱟᱯᱱᱟ ᱟᱯᱱᱟ ᱛᱟᱹᱨᱤᱠᱟ ᱛᱮᱜᱮ ᱵᱟᱯᱞᱟᱜ ᱢᱮ᱾ ᱦᱟᱸ, ᱞᱮᱠᱤᱱ ᱮᱠ ᱴᱟᱭᱤᱢ ᱢᱮ ᱮᱠ ᱦᱤ ᱯᱚᱛᱱᱤ ᱟᱯ ᱨᱟᱠᱷ ᱥᱟᱠᱛᱮ ᱦᱮᱸ, ᱢᱮᱱ ᱢᱩᱫᱽᱫᱟ ᱫᱚ ᱚᱱᱟ ᱠᱟᱱᱟ ᱱᱚᱣᱟ ᱨᱮᱭᱟᱜ᱾ ᱮᱠᱟᱞ, ᱚᱱᱟ ᱞᱟᱦᱟᱨᱮ ᱡᱟᱦᱟᱸ ᱞᱮᱠᱟ ᱦᱟᱸᱜ ᱠᱤᱪᱷᱩ ᱜᱷᱟᱹᱲᱤᱡ ᱞᱟᱦᱟ ᱨᱮᱵᱤᱱ ᱢᱮᱱ ᱠᱮᱫᱟ ᱡᱮ ᱱᱚᱝᱠᱟᱱᱟᱜ ᱡᱟᱦᱟᱸᱭ ᱡᱩᱫᱤ ᱠᱟᱹᱱᱩᱱᱮ ᱟᱹᱜᱩᱭᱟᱭ ᱥᱮ ᱱᱚᱣᱟ ᱠᱟᱹᱱᱩᱱ ᱨᱮᱜᱮ ᱱᱚᱝᱠᱟᱱᱟᱜ ᱪᱮᱧᱡᱮᱥ ᱮ ᱫᱚᱦᱚᱭᱟᱭ ᱡᱮ ᱟᱵᱚᱱᱟᱜ ᱡᱟᱦᱟᱸ ᱚᱛ ᱦᱟᱥᱟ ᱱᱚᱣᱟ ᱠᱚᱦᱚᱸ ᱥᱟᱱᱟᱢ ᱦᱚᱲ ᱠᱚ ᱠᱤᱨᱤᱧ ᱫᱟᱲᱮᱭᱟᱜᱼᱟ, ᱮᱱᱠᱷᱟᱱ ᱫᱚ ᱢᱤᱫᱴᱟᱝ ᱫᱚᱢᱮ ᱢᱟᱨᱟᱝ ᱯᱨᱚᱵᱞᱮᱢ ᱨᱮᱱᱟᱜ ᱦᱚᱨ ᱰᱟᱦᱟᱨ ᱧᱮᱞᱚᱜ ᱠᱟᱱᱟ ᱦᱟᱸᱜ᱾ ᱮᱠᱫᱚᱢ, ᱮᱠᱫᱚᱢ, ᱱᱚᱣᱟ ᱢᱟᱧ ᱢᱮᱱᱮᱫ ᱠᱟᱱ ᱜᱮ, ᱡᱮᱥᱮ ᱡᱷᱟᱲᱠᱷᱚᱸᱰ ᱨᱮᱜᱮ ᱨᱟᱜᱷᱩᱣᱟᱨ ᱥᱚᱨᱠᱟᱨ ᱮ ᱛᱟᱦᱮᱸ ᱠᱟᱱᱟ, ᱛᱚ ᱫᱤᱥᱟᱹᱭᱮᱫ ᱠᱟᱱ ᱠᱷᱟᱡ ᱯᱮ, ᱩᱱᱤ ᱠᱳᱥᱤᱥ ᱞᱮᱫᱟᱭ, ᱴᱮᱱᱮᱱᱥᱤ ᱮᱠᱴ ᱨᱮ ᱵᱟᱫᱞᱟᱣ ᱨᱮᱭᱟᱜ ᱮ ᱠᱳᱥᱤᱥ ᱞᱮᱫᱟ ᱠᱤ ᱵᱟᱠᱤ ᱦᱚᱲ ᱦᱚᱸ ᱡᱟᱭᱜᱟ ᱠᱚ ᱠᱤᱨᱤᱧ ᱫᱟᱲᱮᱭᱟᱜᱼᱟ, ᱥᱮ ᱠᱩᱪ ᱚᱱᱟᱨᱮ ᱰᱷᱤᱞ ᱮᱢᱚᱜ ᱨᱮᱭᱟᱜ ᱮ ᱠᱳᱥᱤᱥᱮᱫ ᱠᱟᱱ ᱛᱟᱦᱮᱱᱟ, ᱦᱮᱸ᱾ ᱛᱚ ᱵᱷᱟᱨᱤ ᱵᱤᱨᱳᱫᱷ ᱦᱩᱭ ᱞᱮᱱᱟ ᱩᱱᱨᱮ, ᱨᱟᱜᱷᱩᱣᱟᱨ ᱥᱚᱨᱠᱟᱨ ᱠᱮ ᱠᱷᱤᱞᱟᱯ ᱨᱮ ᱯᱩᱨᱟᱹ ᱩᱜᱨᱚ ᱟᱱᱫᱳᱞᱚᱱ ᱦᱩᱭ ᱞᱮᱱᱟ᱾ ᱟᱨ ᱤᱥᱠᱮ ᱵᱟᱫ ᱚᱱᱮ ᱮᱱᱛᱮ ᱥᱚᱨᱠᱟᱨ ᱜᱮ ᱧᱩᱨᱦᱟᱹᱭᱮᱱᱟ ᱥᱮ ᱚᱱᱟ ᱡᱮ ᱯᱟᱥ ᱮ ᱢᱮᱱᱮᱫ ᱠᱟᱱ, ᱥᱩᱫᱷᱟᱨ ᱮ ᱢᱮᱱᱮᱫ ᱠᱟᱱ ᱛᱟᱦᱮᱱᱟ ᱴᱮᱱᱮᱱᱥᱤ ᱮᱠᱴ ᱨᱮ, ᱚᱱᱟ ᱯᱮᱱᱰᱤᱝ ᱨᱮ ᱪᱟᱞᱟᱣ ᱮᱱᱟ, ᱦᱮᱸ᱾ ᱛᱚ ᱟᱜᱟᱨ ᱟᱵᱚᱣᱟᱜ ᱥᱚᱢᱟᱡᱽ ᱥᱮᱫ ᱠᱷᱚᱡ ᱥᱮ ᱠᱚᱢᱭᱩᱱᱤᱴᱤ ᱥᱮᱫ ᱠᱷᱚᱡ ᱱᱤᱛ ᱠᱷᱚᱡ ᱜᱮ ᱟᱜᱟᱨ ᱵᱤᱨᱳᱫᱷ ᱯᱨᱚᱫᱚᱨᱥᱚᱱ ᱦᱩᱭᱩᱜ ᱠᱟᱱ ᱠᱷᱟᱡ, ᱛᱚ ᱚᱱᱟ ᱫᱚ ᱴᱷᱤᱠ ᱵᱟᱛ ᱠᱟᱱᱟ, ᱦᱩᱭᱩᱜ ᱞᱮᱠ ᱠᱟᱱᱟ᱾ ᱮᱠᱟᱞ᱾ ᱮᱱᱠᱷᱟᱱ ᱢᱩᱪᱟᱹᱫ ᱨᱮ ᱱᱚᱣᱟ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮᱫ ᱪᱮᱫ ᱠᱟᱛᱷᱟ ᱵᱤᱱ ᱫᱚᱦᱚᱭᱟ? ᱤᱭᱩᱱᱤᱯᱷᱚᱨᱢ ᱥᱤᱵᱤᱞ ᱠᱳᱰ ᱫᱚ ᱟᱢᱵᱮᱫᱠᱟᱨᱟᱜ ᱚᱵᱫᱷᱟᱨᱱᱟ ᱠᱟᱱᱟ, ᱟᱨ ᱩᱱᱤᱭᱟᱜ ᱡᱮ ᱢᱟᱱᱥᱟ ᱛᱟᱦᱮᱸ ᱠᱟᱱ ᱛᱟᱭᱟ, ᱩᱱᱤᱭᱟᱜ ᱫᱚ ᱟᱹᱰᱤ ᱢᱚᱡᱽ ᱢᱟᱱᱥᱟ ᱛᱟᱦᱮᱸ ᱠᱟᱱ ᱛᱟᱭᱟ ᱠᱤ ᱵᱚᱞᱮ ᱥᱟᱫᱤ ᱵᱮᱣᱟ ᱢᱟᱢᱞᱮ ᱨᱮ ᱜᱚᱜᱚ ᱦᱚᱲ ᱥᱩᱵᱤᱫᱷᱟ ᱠᱚ ᱧᱟᱢ, ᱩᱱᱠᱩ ᱥᱟᱶ ᱡᱮ ᱱᱟᱦᱟᱪᱟᱨ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱚᱱᱟ ᱟᱞᱚ ᱦᱩᱭᱩᱜ᱾ ᱞᱮᱠᱤᱱ ᱱᱚᱣᱟ ᱠᱟᱹᱱᱩᱱ ᱜᱮ, ᱱᱚᱣᱟ ᱫᱷᱟᱨᱟ ᱜᱮ ᱡᱩᱫᱤ ᱵᱤᱡᱮᱯᱤ ᱟᱹᱜᱩᱭᱮᱫ ᱠᱟᱱ ᱠᱷᱟᱡ ᱫᱚ ᱱᱚᱣᱟ ᱫᱚ ᱰᱟᱣᱩᱴ ᱠᱮ ᱜᱷᱮᱨᱮ ᱨᱮ ᱦᱤᱡᱩᱜᱼᱟ᱾ ᱟᱨ ᱱᱩᱭᱟᱜ ᱢᱟᱱᱥᱟ ᱫᱚ ᱠᱟᱵᱷᱤ ᱵᱷᱤ ᱵᱷᱟᱜᱤ ᱵᱟᱝ ᱵᱟᱹᱱᱩᱜᱼᱟ ᱟᱹᱫᱤᱵᱟᱹᱥᱤ ᱞᱟᱹᱜᱤᱫ ᱥᱮ ᱫᱚᱞᱤᱛ ᱞᱟᱹᱜᱤᱫ ᱦᱚᱸ ᱢᱚᱡᱽ ᱵᱟᱹᱱᱩᱜᱼᱟ, ᱢᱩᱥᱚᱞᱢᱟᱱ ᱞᱟᱹᱜᱤᱫ ᱦᱚᱸ᱾ ᱱᱩᱭ ᱫᱚ ᱦᱟᱢᱮᱥᱟ ᱚᱠᱟ ᱞᱮᱠᱟ ᱠᱟᱛᱮ ᱟᱵᱚᱣᱟᱜ ᱡᱮ ᱦᱚᱠ ᱡᱟ ᱜᱮᱵᱚᱱ ᱧᱟᱢ ᱠᱟᱫᱟ ᱥᱚᱝᱵᱤᱫᱷᱟᱱ ᱠᱷᱚᱱ, ᱚᱱᱟ ᱪᱟᱵᱟᱭ ᱨᱮᱭᱟᱜ ᱮ ᱠᱳᱥᱤᱥᱟᱭ᱾ ᱛᱚ ᱱᱚᱣᱟ ᱪᱤᱡᱽ ᱞᱟᱹᱜᱤᱫ ᱦᱟᱢᱮᱥᱟ ᱥᱚᱢᱟᱡᱽ ᱥᱟᱵᱫᱷᱟᱱ ᱛᱟᱦᱮᱱ ᱞᱟᱹᱠᱛᱤ ᱠᱟᱱᱟ᱾ ᱮᱠᱟᱞ᱾ ᱢᱮᱢ, ᱟᱨᱦᱚᱸ ᱢᱤᱫᱴᱟᱝ ᱠᱩᱠᱞᱤᱧ ᱫᱚᱦᱚᱭᱟ ᱦᱟᱸᱜ ᱢᱩᱪᱟᱹᱫ ᱨᱮ, ᱡᱟᱦᱟᱸ ᱞᱮᱠᱟ ᱫᱚ ᱠᱤᱪᱷᱩ ᱫᱤᱱ ᱞᱟᱦᱟ ᱨᱮᱜᱮ ᱧᱮᱞ ᱮᱱᱟ, ᱢᱤᱫᱴᱟᱝ ᱵᱤᱡᱮᱯᱤ ᱡᱟᱦᱟᱸᱭ ᱢᱤᱫᱴᱟᱝ ᱠᱚᱨᱢᱚᱠᱚᱨᱛᱟ ᱛᱟᱦᱮᱸ ᱠᱟᱱᱟᱭ, ᱩᱱᱤ ᱡᱟᱦᱟᱸ ᱞᱮᱠᱟ ᱟᱹᱫᱤᱵᱟᱹᱥᱤ ᱪᱮᱛᱟᱱ ᱨᱮ ᱱᱟᱦᱟᱪᱟᱨ ᱞᱮᱫᱟᱭ, ᱮᱱᱠᱷᱟᱱ ᱱᱚᱣᱟ ᱠᱚ ᱤᱫᱤ ᱠᱟᱛᱮᱫ ᱪᱮᱫ ᱮᱢ ᱢᱮᱱᱟ? ᱫᱮᱠᱷᱳ, ᱱᱚᱣᱟ ᱡᱮ ᱟᱵᱚ ᱵᱷᱤᱰᱤᱭᱳ ᱵᱚᱱ ᱧᱮᱞ ᱠᱮᱫᱟ, ᱠᱤ ᱚᱱᱟ ᱱᱤᱭᱩᱡᱽ ᱪᱤᱠᱟᱛᱮ ᱦᱮᱡ ᱮᱱᱟ? ᱠᱤᱭᱩᱸᱠᱤ ᱠᱤᱥᱤ ᱱᱮ ᱩᱥᱠᱳ ᱵᱷᱤᱰᱤᱭᱳ ᱵᱟᱱᱟᱭᱟ, ᱦᱮᱸ, ᱵᱷᱤᱰᱤᱭᱳ ᱵᱟᱱᱟᱭᱟ, ᱯᱳᱥᱴ ᱠᱟᱨ ᱫᱤᱭᱟ, ᱛᱚ ᱚᱱᱟ ᱪᱟᱨᱪᱟ ᱨᱮ ᱦᱮᱡ ᱮᱱᱟ᱾ ᱱᱚᱝᱠᱟ ᱦᱟᱨ ᱨᱳᱡᱽ ᱦᱟᱢᱮᱥᱟ ᱜᱮ ᱟᱹᱫᱤᱵᱟᱹᱥᱤ ᱥᱟᱶ ᱦᱩᱭᱩᱜ ᱠᱟᱱᱟ᱾ ᱡᱟᱦᱟᱱᱟᱜ ᱨᱮᱭᱟᱜ ᱨᱮᱠᱚᱨᱰ ᱵᱟᱹᱱᱩᱜᱼᱟ, ᱨᱮᱠᱚᱨᱰ ᱨᱮ ᱵᱟᱹᱱᱩᱜᱼᱟ, ᱚᱱᱟ ᱪᱮᱫᱟᱜ ᱵᱷᱤᱰᱤᱭᱳ ᱵᱟᱝ ᱵᱮᱱᱟᱜ ᱠᱟᱱᱟ ᱥᱮ ᱡᱟᱦᱟᱸᱭ ᱯᱷᱳᱴᱳ ᱵᱟᱠᱚ ᱠᱷᱤᱪᱟᱹᱣ ᱮᱫᱟ, ᱚᱱᱟ ᱤᱭᱟᱹᱛᱮ ᱵᱟᱵᱚᱱ ᱵᱩᱡᱽ ᱮᱫᱟ᱾ ᱛᱚ ᱡᱚ ᱪᱤᱡᱽ ᱟᱵᱚᱣᱟᱜ ᱱᱚᱡᱚᱨ ᱨᱮ ᱦᱤᱡᱩᱜ ᱠᱟᱱᱟ, ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱛᱚᱵᱚᱱ ᱵᱩᱡᱽ ᱮᱫᱟ ᱱᱟᱦᱟᱪᱟᱨ ᱦᱩᱭᱩᱜ ᱠᱟᱱᱟ᱾ ᱱᱟᱦᱟᱪᱟᱨ ᱢᱟ ᱟᱵᱚ ᱥᱟᱶ ᱢᱟ ᱥᱮᱫᱟᱭ ᱠᱷᱚᱡ ᱜᱮ ᱦᱩᱭᱩᱜ ᱠᱟᱱᱟ᱾ ᱟᱛᱳ ᱫᱮᱦᱟᱛ ᱨᱮ ᱵᱚᱱ ᱧᱮᱞᱟ ᱪᱮᱫ ᱞᱮᱠᱟ ᱦᱚᱲ ᱫᱤᱠᱩ ᱚᱲᱟᱜ ᱨᱮᱠᱚ ᱵᱚᱞᱚᱜᱼᱟ, ᱟᱵᱚ ᱫᱚᱵᱚᱱ ᱢᱮᱱᱟ ᱩᱱᱠᱩ ᱫᱚ ᱟᱹᱰᱤ ᱢᱚᱡᱽ, ᱟᱹᱰᱤ ᱵᱷᱟᱹᱜᱤ, ᱱᱚᱜᱼᱚᱭ ᱛᱤᱱᱟᱹᱜ ᱢᱚᱡᱮ ᱨᱚᱲᱟᱹᱧ ᱠᱟᱱᱟ ᱫᱤᱠᱩ᱾ ᱞᱮᱠᱤᱱ ᱩᱱᱠᱩᱣᱟᱜ ᱢᱚᱱᱮᱨᱮ ᱪᱮᱫ ᱞᱮᱠᱟ ᱟᱵᱚ ᱞᱩᱴ ᱨᱮᱭᱟᱜ ᱥᱮ ᱟᱵᱚᱣᱟᱜ ᱥᱟᱢᱟᱱ, ᱟᱵᱚᱣᱟᱜ ᱡᱟᱭᱜᱟ ᱥᱮ ᱡᱟᱦᱟᱱᱟᱜ ᱡᱤᱱᱤᱥ ᱜᱮᱠᱚ ᱧᱮᱞ ᱮᱫᱟ, ᱚᱱᱟ ᱪᱮᱫ ᱞᱮᱠᱟ ᱠᱟᱵᱽᱡᱟ ᱨᱮᱭᱟᱜ ᱠᱚ ᱠᱳᱥᱤᱥ ᱮᱫᱟ, ᱚᱱᱟ ᱫᱚ ᱦᱟᱨ ᱨᱳᱡᱽ ᱠᱚ ᱠᱳᱥᱤᱥᱮᱫ ᱠᱟᱱᱟ, ᱦᱟᱢᱮᱥᱟ ᱠᱚ ᱠᱳᱥᱤᱥᱮᱫ ᱠᱟᱱᱟ᱾ ᱛᱚ ᱵᱟᱥ ᱡᱟᱜᱽᱨᱩᱠᱛᱟ ᱜᱮ ᱢᱤᱫᱴᱟᱝ ᱮᱠᱢᱟᱛᱨᱚ ᱥᱚᱢᱟᱫᱷᱟᱱ ᱠᱟᱱᱟ᱾ ᱩᱱᱠᱩ ᱢᱟ ᱣᱳ ᱞᱳᱜ ᱛᱚ ᱣᱚᱦᱤ ᱠᱟᱨᱮᱜᱟ, ᱩᱱᱠᱩᱣᱟᱜ ᱢᱟ ᱠᱚᱨᱢᱚ ᱜᱮ ᱚᱱᱟ ᱠᱟᱱ᱾ ᱛᱚ ᱟᱵᱚ ᱵᱚᱱ ᱡᱟᱜᱽᱨᱩᱠᱚᱜᱼᱟ ᱥᱮ ᱵᱚᱱ ᱥᱚᱝᱜᱚᱴᱷᱤᱛᱚᱜᱼᱟ, ᱛᱚᱵᱮ ᱜᱮ ᱱᱚᱣᱟ ᱨᱮᱭᱟᱜ ᱥᱚᱢᱟᱫᱷᱟᱱ ᱫᱚ ᱦᱩᱭᱩᱜᱼᱟ, ᱟᱨ ᱵᱟᱠᱷᱟᱡ ᱫᱚ ᱠᱳᱭ ᱥᱚᱢᱟᱫᱷᱟᱱ᱾ ᱥᱚᱵᱥᱮ ᱡᱟᱨᱩᱨᱤ ᱫᱚ ᱠᱟᱱᱟ ᱥᱤᱠᱪᱷᱟ, ᱦᱚᱲ ᱥᱤᱠᱪᱷᱤᱛᱚᱜ ᱦᱩᱭᱩᱜ ᱛᱟᱠᱚᱣᱟ᱾ ᱵᱚᱦᱚᱛ ᱡᱟᱫᱟ ᱤᱧ ᱱᱚᱣᱟᱧ ᱧᱮᱞᱮᱫ ᱠᱚᱣᱟ, ᱵᱚᱞᱮ ᱦᱚᱲ ᱴᱷᱮᱡ ᱢᱳᱵᱟᱭᱤᱞ ᱢᱮᱱᱟᱜᱼᱟ, ᱢᱳᱵᱟᱭᱤᱞ ᱠᱚ ᱪᱟᱹᱞᱩᱭᱮᱫᱟ, ᱞᱮᱠᱤᱱ ᱟᱠᱚ ᱛᱮ ᱚᱱᱟ ᱡᱟᱦᱟᱱᱟᱜ ᱢᱩᱫᱽᱫᱟ ᱯᱟᱲᱦᱟᱣ ᱨᱮᱭᱟᱜ ᱫᱚ ᱵᱟᱠᱚ ᱠᱳᱥᱤᱥᱟ, ᱵᱚᱞᱮ ᱱᱚᱣᱟ ᱪᱮᱫᱟᱜ ᱱᱚᱝᱠᱟ ᱦᱩᱭᱩᱜ ᱠᱟᱱᱟ᱾ ᱠᱤᱛᱟᱹᱵ ᱟᱹᱰᱤ ᱠᱚᱢ ᱵᱚᱱ ᱯᱟᱲᱦᱟᱜ ᱠᱟᱱᱟ, ᱠᱷᱟᱹᱞᱤ ᱢᱳᱵᱟᱭᱤᱞ ᱵᱚᱱ ᱧᱮᱞ ᱮᱫᱟ, ᱚᱱᱟ ᱨᱮᱦᱚᱸ ᱵᱷᱤᱰᱤᱭᱳ ᱵᱚᱱ ᱧᱮᱞ ᱮᱫᱟ᱾ ᱢᱳᱵᱟᱭᱤᱞ ᱨᱮᱦᱚᱸ ᱯᱟᱲᱦᱟᱜ ᱞᱟᱹᱜᱤᱫ ᱡᱤᱱᱤᱥ ᱢᱮᱱᱟᱜᱼᱟ, ᱜᱩᱜᱚᱞ ᱫᱚ ᱵᱟᱵᱚᱱ ᱯᱟᱲᱦᱟᱣᱟ᱾ ᱦᱮᱸ, ᱜᱩᱜᱚᱞ ᱨᱮ ᱜᱩᱜᱚᱞ ᱵᱩᱠ ᱧᱟᱢᱚᱜ ᱠᱟᱱᱟ, PDF ᱧᱟᱢᱚᱜ ᱠᱟᱱᱟ, ᱚᱱᱟ ᱫᱚ ᱵᱟᱵᱚᱱ ᱯᱟᱲᱦᱟᱣᱟ᱾ ᱟᱵᱚ ᱫᱚ ᱨᱤᱞᱥ ᱵᱚᱱ ᱧᱮᱞᱟ, ᱴᱤᱠᱴᱚᱠ ᱵᱚᱱ ᱧᱮᱞᱟ, ᱥᱮᱨᱮᱧ ᱵᱚᱱ ᱧᱮᱞᱟ, ᱮᱱᱴᱟᱨᱴᱮᱱᱢᱮᱱᱴ ᱨᱮ ᱡᱟᱫᱟ ᱯᱷᱳᱠᱟᱥ ᱢᱮᱱᱟᱜ ᱛᱟᱵᱚᱱᱟ᱾ ᱫᱤᱥᱚᱢ ᱫᱚ ᱡᱤᱛᱱᱟ ᱡᱟᱫᱟ ᱟᱵᱚᱣᱟᱜ ᱱᱚᱞᱮᱡᱽ ᱵᱟᱲᱦᱟᱜᱼᱟ, ᱜᱮᱭᱟᱱ ᱵᱟᱲᱦᱟᱜᱼᱟ, ᱡᱤᱛᱱᱟ ᱡᱟᱫᱟ ᱵᱚᱱ ᱯᱟᱲᱦᱟᱣᱟ, ᱛᱚᱵᱮ ᱵᱚᱱ ᱵᱩᱡᱷᱟᱹᱣ ᱫᱟᱲᱮᱭᱟᱜᱼᱟ ᱥᱳᱥᱚᱱ ᱨᱮᱭᱟᱜ ᱛᱤᱱᱟᱹᱜ ᱞᱮᱵᱮᱞ ᱛᱟᱦᱮᱱᱚᱜ ᱠᱟᱱᱟ, ᱪᱮᱫ ᱪᱮᱫ ᱥᱛᱚᱨ ᱨᱮ ᱟᱵᱚᱣᱟᱜ ᱥᱳᱥᱚᱱ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ᱾ ᱯᱟᱲᱦᱟᱣ ᱡᱟᱹᱨᱩᱨᱤ ᱜᱮᱭᱟ᱾ ᱪᱚᱞᱚ ᱮᱱᱠᱷᱟᱱ ᱟᱭᱢᱟ ᱟᱭᱢᱟ ᱥᱟᱨᱦᱟᱣ᱾ ᱛᱮᱦᱮᱧᱟᱜ ᱡᱟᱦᱟᱸ ᱥᱟᱛᱟᱢ ᱛᱟᱦᱮᱸ ᱠᱟᱱ ᱛᱟᱵᱚᱱᱟ, ᱚᱱᱟ ᱛᱟᱦᱮᱸ ᱠᱟᱱᱟ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ᱾ ᱮᱱᱠᱷᱟᱱ ᱚᱱᱟ ᱠᱚ ᱤᱫᱤ ᱠᱟᱛᱮ ᱵᱚᱱ ᱵᱟᱲᱟᱭ ᱠᱮᱫᱟ᱾ ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱢᱮᱢ, ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾